ᱤᱧ ᱮ ᱦᱮᱡ ᱟᱠᱟᱱᱟ, ᱢᱮᱱᱠᱷᱟᱱ ᱩᱱᱤ ᱫᱚ ᱤᱧ ᱫᱚ ᱵᱟᱞᱮ ᱟᱲᱟᱜ ᱮᱭᱟ᱾ ᱚᱱᱟ ᱫᱚ ᱚᱠᱚᱭ ᱞᱟᱹᱭᱟᱢ ᱠᱟᱱᱟ ᱱᱩᱱᱟᱹᱜ ᱦᱚᱲ ᱛᱮ ᱯᱮᱨᱟ? ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱭᱟ᱾ ᱭᱟ ᱵᱚᱞᱴᱩ, ᱱᱩᱭ ᱥᱩᱠᱫᱮᱣ ᱫᱚ ᱚᱠᱟᱭᱮᱱᱟ? ᱮᱱᱟᱝ ᱨᱮ ᱪᱟᱞᱟᱣ ᱠᱟᱱᱟ ᱴᱟᱺᱰᱤ ᱡᱚᱝ ᱞᱟᱹᱭ ᱠᱟᱛᱮ, ᱢᱮᱱᱠᱷᱟᱱ ᱱᱤᱛ ᱦᱚᱸ ᱵᱟᱭ ᱨᱩᱣᱟᱹᱲ ᱦᱤᱡᱩᱜ ᱠᱟᱱ ᱫᱚ᱾ ᱪᱮᱫ ᱨᱮᱭᱟᱜ ᱚᱱᱠᱟ ᱫᱚ ᱴᱟᱺᱰᱤᱭᱮᱜᱼᱟ? ᱥᱮ ᱠᱩᱛᱷᱟᱹᱣ ᱴᱟᱺᱰᱤ ᱠᱚ ᱧᱟᱢ ᱠᱮᱫᱮ ᱛᱮ ᱩᱱᱟᱹᱜ ᱞᱮᱴ ᱟᱠᱟᱱᱟ? ᱦᱚᱞᱟ ᱥᱩᱠᱨᱤ ᱡᱤᱞ ᱞᱮ ᱡᱚᱢ ᱠᱮᱫᱟ᱾ ᱭᱟ, ᱚᱱᱠᱟ ᱛᱮᱠᱷᱟᱱ ᱢᱟ ᱫᱟᱜ ᱴᱟᱺᱰᱤ ᱧᱟᱢᱮ ᱠᱚ᱾ ᱫᱟᱜ ᱴᱟᱺᱰᱤ ᱧᱟᱢᱮ ᱠᱚᱫᱚ ᱞᱚᱜᱚᱱ ᱧᱚᱜ ᱴᱟᱺᱰᱤ ᱠᱟᱛᱮ ᱦᱮᱡ ᱠᱚᱜᱼᱟ᱾ ᱮᱭᱟ, ᱢᱟᱱᱮ ᱵᱟᱹᱵᱤᱱ ᱵᱩᱡᱷᱟᱹᱣ ᱫᱟᱲᱮᱭᱟᱜ ᱠᱟᱱᱟ ᱥᱩᱠᱩᱞ᱾ ᱦᱚᱸ᱾ ᱠᱟᱛᱷᱟ ᱪᱮᱫ ᱪᱤᱠᱟᱹ ᱠᱟᱱᱟ ᱢᱟᱥᱮ? ᱩᱱᱤᱭᱟᱜ ᱴᱟᱺᱰᱤ ᱫᱚ ᱵᱟᱝ ᱛᱚᱯᱟᱜ ᱦᱚᱫᱚᱜ ᱠᱟᱱ ᱛᱟᱭᱟ ᱯᱟᱪᱮᱫ? ᱵᱟᱝ ᱛᱚᱯᱟᱜᱚᱜ ᱠᱟᱱ ᱛᱟᱭᱟ᱾ ᱭᱟ, ᱨᱚᱦᱚᱲ ᱴᱟᱺᱰᱤ ᱧᱟᱢ ᱠᱟᱫᱟ ᱛᱚ᱾ ᱨᱚᱦᱚᱲ ᱴᱟᱺᱰᱤ ᱧᱟᱢ ᱠᱟᱛᱮ ᱵᱟᱝ ᱛᱚᱯᱟᱜ ᱦᱚᱫᱚᱜ ᱠᱟᱱ ᱛᱟᱭᱟ᱾ ᱟᱢ ᱵᱟᱠᱷᱟᱱ ᱢᱤᱫᱴᱤᱡ ᱠᱟᱹᱢᱤ ᱛᱟᱞᱟᱝ ᱢᱮ᱾ ᱦᱚᱸ᱾ ᱟᱢ ᱦᱟᱸᱰᱮ ᱩᱱᱤ ᱥᱩᱠᱫᱮᱣ ᱴᱷᱮᱱ ᱪᱟᱞᱟᱣ ᱠᱟᱛᱮ ᱚᱱᱟ ᱴᱟᱺᱰᱤ ᱫᱚ ᱢᱟᱜ ᱛᱚᱯᱟᱜ ᱦᱚᱴᱚ ᱠᱟᱜ ᱛᱟᱭ ᱢᱮ᱾ ᱢᱟᱜ ᱛᱚᱯᱟᱜ ᱦᱚᱴᱚ ᱠᱟᱜ ᱟᱹᱧ᱾ ᱦᱳᱭ᱾ ᱭᱟ, ᱢᱟᱲᱟᱝ ᱨᱤᱧ ᱵᱟᱰᱟᱭ ᱞᱮᱠᱷᱟᱱ ᱫᱚ ᱫᱟᱹᱣᱞᱤ ᱛᱟᱹᱱᱤᱡ ᱵᱟᱠᱷᱟᱱ ᱴᱟᱸᱜᱟ ᱛᱟᱹᱱᱤᱡ ᱥᱟᱵ ᱠᱟᱛᱮᱧ ᱦᱮᱡ ᱠᱚᱜᱼᱟ᱾ ᱮᱠᱷᱮᱱ ᱛᱤ ᱛᱤᱧ ᱦᱮᱡ ᱟᱠᱟᱱᱟ ᱛᱟᱥ ᱠᱷᱮᱞᱳ ᱞᱟᱹᱜᱤᱫ᱾ ᱢᱟᱜ ᱛᱚᱯᱟᱜ ᱮᱢ ᱵᱷᱮᱡᱟᱣᱤᱧᱟ, ᱪᱮᱫ ᱛᱮᱧ ᱢᱟᱜ ᱛᱚᱯᱟᱜ? ᱭᱟ, ᱚᱱᱟ ᱢᱟ ᱠᱟᱛᱷᱟ ᱜᱮ᱾ ᱟᱨ ᱱᱩᱭ ᱥᱟᱹᱨᱤ ᱜᱮ ᱦᱩᱥ ᱠᱚᱫᱚ ᱢᱮᱱᱟᱜ ᱛᱟᱭᱟ ᱥᱮ ᱵᱟᱝ, ᱞᱟᱹᱭ ᱢᱮᱥᱮ? ᱭᱟ, ᱵᱟᱹᱱᱩᱜ ᱛᱟᱭᱟ, ᱚᱱᱟ ᱛᱮᱜᱮ ᱩᱱᱟᱹᱜ ᱮ ᱞᱮᱴ ᱟᱠᱟᱱᱟ᱾ ᱟᱵᱚ ᱫᱚ ᱦᱮᱱᱟᱝ ᱨᱮ ᱦᱮᱡ ᱦᱚᱪᱚ ᱟᱠᱟᱫ ᱵᱚᱱᱟ, ᱟᱡ ᱫᱚ ᱱᱤᱛᱚᱜ ᱦᱚᱸ ᱵᱟᱭ ᱦᱤᱡᱩᱜ ᱠᱟᱱᱟ᱾ ᱚᱱᱟ ᱜᱮ ᱛᱚ ᱥᱟᱲᱟ ᱠᱟᱱᱟ ᱭᱟ, ᱵᱟᱵᱚᱱ ᱡᱚᱴᱟᱣ᱾ ᱯᱮ ᱦᱚᱲ ᱛᱮ ᱠᱚᱞᱚᱨ ᱵᱤᱪᱤ ᱵᱚᱱ ᱠᱷᱮᱲᱟ ᱛᱟᱦᱞᱮ ᱜᱮ᱾ ᱦᱚᱸ᱾ ᱥᱩᱠᱫᱮᱣ ᱦᱮᱡ ᱞᱮᱱᱠᱷᱟᱱ ᱦᱟᱸᱜ, ᱤᱱᱟᱹ ᱯᱚᱨᱮ ᱱᱟᱦᱟᱜ ᱚᱱᱟ 19, 29 ᱵᱚᱱ ᱠᱷᱮᱲᱟᱭᱟ, 90 ᱤᱧ ᱵᱩᱡᱷᱟᱹᱣ ᱠᱮᱜᱼᱟ᱾ ᱦᱳᱭ, ᱚᱱᱟ ᱵᱚᱱ ᱠᱷᱮᱲᱟ, ᱤᱱᱟᱹ ᱯᱚᱨᱮ ᱦᱟᱱᱛᱮ 30, 40, ᱦᱟᱱᱮ 100 ᱚᱱᱛᱮ ᱵᱚᱱ ᱠᱷᱮᱲᱟ ᱦᱟᱱᱛᱮ᱾ ᱮ, ᱜᱟᱹᱰᱤ ᱵᱚᱱᱫᱚ᱾ ᱭᱟᱞᱟ, ᱟᱸᱡᱚᱢ ᱢᱮ, ᱭᱟ, ᱟᱞᱚ ᱵᱤᱱ ᱚᱨᱮᱜᱟ, ᱯᱷᱟᱥᱤ ᱞᱟᱝ᱾ ᱟᱞᱮ ᱫᱚ ᱪᱤᱞᱤ ᱠᱟᱞᱟ ᱵᱤᱱ ᱧᱟᱢ ᱠᱮᱫ ᱞᱮᱭᱟ? ᱟᱢ ᱫᱩᱲᱩᱵ ᱢᱮ᱾ ᱟᱢ ᱫᱩᱲᱩᱵ ᱢᱮ ᱥᱮ᱾ ᱦᱚᱨ ᱨᱮᱯᱮ ᱫᱩᱲᱩᱵ ᱟᱠᱟᱱ ᱫᱚ᱾ ᱭᱟ, ᱦᱚᱨ ᱨᱮᱯᱮ ᱫᱩᱲᱩᱵ ᱟᱠᱟᱱ ᱫᱚ᱾ ᱢᱮᱥᱟᱜ ᱵᱤᱱ, ᱵᱟᱞᱮ ᱦᱩᱭᱩᱜ ᱠᱟᱱᱟ, ᱫᱩᱲᱩᱵ ᱵᱤᱱ ᱛᱚᱵᱮ᱾ ᱵᱟᱝᱟ, ᱦᱚᱨ ᱨᱮ ᱪᱮᱫᱟᱜ ᱯᱮ ᱫᱩᱲᱩᱵ? ᱵᱟᱵᱤᱱ ᱧᱮᱧᱮᱞ ᱠᱟᱱᱟ? ᱪᱮᱫ, ᱟᱢ ᱵᱟᱵᱟ? ᱳᱭ, ᱵᱟᱵᱟ ᱠᱟᱛᱷᱟ ᱟᱞᱚᱢ ᱞᱟᱹᱭᱟ᱾ ᱵᱟᱵᱟ ᱠᱟᱛᱷᱟ ᱟᱞᱚᱢ ᱞᱟᱹᱭᱟ᱾ ᱟᱢ ᱟᱭᱳ᱾ ᱟᱨᱦᱚᱸ ᱟᱭᱳ ᱥᱟᱢᱱᱮ ᱪᱟᱞᱟᱜᱼᱟ᱾ ᱵᱟᱵᱟ ᱟᱭᱳ ᱠᱟᱛᱷᱟ ᱟᱞᱚᱢ ᱨᱟᱠᱟᱵᱟ᱾ ᱟᱢ ᱠᱟᱠᱟ᱾ ᱤᱧ ᱠᱟᱠᱟ ᱦᱚᱸ ᱵᱟᱝ ᱠᱟᱱᱟ, ᱱᱚᱣᱟ ᱥᱚᱲᱚᱠ ᱫᱚ ᱥᱚᱲᱚᱠᱟᱜ ᱠᱟᱱᱟ᱾ ᱟᱞᱮ ᱠᱷᱮᱲᱚ ᱠᱟᱱᱟ ᱞᱮ, ᱦᱳᱭ᱾ ᱠᱷᱮᱲᱚ ᱢᱤᱫ ᱫᱷᱟᱨᱮ ᱵᱟᱯᱮ ᱠᱷᱮᱲᱚᱜ ᱠᱟᱱᱟ ᱭᱟ? ᱢᱤᱫ ᱫᱷᱟᱨᱮ, ᱢᱤᱫ ᱫᱷᱟᱨᱮ᱾ ᱴᱩᱥᱴᱤ, ᱮᱭ, ᱟᱞᱚᱯᱮ ᱢᱟᱨᱮᱭᱟ, ᱦᱟᱹᱴᱤᱧ ᱜᱚᱫ ᱢᱮ᱾ ᱦᱟᱹᱴᱤᱧ, ᱦᱟᱹᱴᱤᱧ ᱜᱚᱫ᱾ ᱦᱩᱨᱤ ᱜᱚᱫ᱾ ᱮᱭ, ᱛᱟᱥ ᱜᱮᱝ! ᱠᱟᱛᱷᱟ ᱟᱸᱡᱚᱢ ᱯᱮ᱾ ᱦᱳᱭ᱾ ᱟᱯᱮ ᱛᱟᱥ ᱜᱮᱝ ᱫᱚ ᱵᱮᱥ ᱴᱷᱤᱠᱤᱧ ᱵᱟᱲᱟᱭ ᱠᱟᱜ ᱯᱮ᱾ ᱮ ᱢᱟᱛᱠᱚᱢ ᱜᱮᱝ, ᱟᱞᱮ ᱦᱚᱸᱞᱮ ᱞᱟᱹᱭ ᱟᱹᱵᱤᱱ ᱠᱟᱱᱟ, ᱟᱞᱚ ᱵᱤᱱ ᱰᱤᱥᱴᱟᱨᱵ ᱞᱮᱭᱟ, ᱟᱹᱵᱤᱱᱟᱜ ᱦᱚᱨ ᱛᱮ ᱟᱹᱵᱤᱱ ᱪᱟᱞᱟᱜ ᱵᱤᱱ, ᱟᱞᱮᱭᱟᱜ ᱦᱚᱨ ᱨᱮ ᱟᱞᱮ ᱠᱷᱮᱲᱚ ᱦᱚᱪᱚ ᱟᱞᱮ ᱵᱤᱱ᱾ ᱵᱟᱥ, ᱵᱟᱥ, ᱟᱹᱞᱤᱧᱟᱜ ᱦᱚᱨ ᱛᱮᱞᱤᱧ ᱪᱟᱞᱟᱜᱼᱟ ᱛᱚ? ᱦᱳᱭ, ᱪᱟᱞᱟᱜ ᱵᱤᱱ᱾ ᱮᱭ, ᱜᱟᱹᱰᱤ ᱥᱴᱟᱨᱴ ᱛᱟᱞᱟᱝ ᱛᱚ᱾ ᱮᱭ, ᱦᱟᱹᱴᱤᱧ ᱠᱚᱵᱤᱱ, ᱟᱹᱣᱨᱤ ᱦᱟᱹᱴᱤᱧ ᱯᱩᱨᱟᱹᱣ ᱠᱚᱣᱟ᱾ ᱜᱟᱹᱰᱤ ᱥᱴᱟᱨᱴ ᱢᱮ, ᱤᱧ ᱫᱚ ᱛᱟᱲᱟᱢ ᱛᱤᱧ ᱪᱟᱞᱟᱣ ᱦᱟᱛᱟᱲᱚᱜ ᱠᱟᱱᱟ, ᱦᱮᱸ? ᱟᱵᱮ ᱜᱟᱹᱰᱤ ᱥᱴᱟᱨᱴ ᱢᱮ, ᱤᱧ ᱛᱟᱲᱟᱢ ᱛᱤᱧ ᱪᱟᱞᱟᱣ ᱦᱟᱛᱟᱲᱚᱜ ᱠᱟᱱᱟ᱾ ᱵᱟᱢ ᱧᱮᱧᱮᱞ ᱠᱟᱱᱟ? ᱟᱞᱮ ᱪᱮᱛᱟᱱ ᱛᱮ ᱪᱟᱞᱟᱜ ᱞᱟᱹᱜᱤᱫ᱾ ᱟᱹᱞᱤᱧᱟᱜ ᱦᱚᱨ ᱛᱮᱞᱤᱧ ᱪᱟᱞᱟᱜ᱾ ᱤᱧᱟᱜ ᱦᱚᱨ ᱛᱮᱞᱤᱧ ᱪᱟᱞᱟᱜᱼᱟ᱾ ᱤᱧ ᱢᱟᱲᱟᱝ ᱛᱟᱲᱟᱢ ᱛᱤᱧ ᱯᱟᱨᱚᱢᱚᱜ ᱠᱟᱱᱟ, ᱜᱟᱹᱰᱤ ᱛᱮ ᱤᱱᱟᱹ ᱯᱚᱨᱮ ᱛᱟᱲᱟᱢ᱾ ᱧᱮᱞᱟ᱾ ᱦᱟᱯᱮ, ᱦᱟᱯᱮ᱾ ᱟᱞᱮ ᱱᱚᱣᱟ ᱧᱮᱞᱟᱹᱧ᱾ ᱪᱮᱛᱟᱱ, ᱪᱮᱛᱟᱱ᱾ ᱧᱮᱞᱟᱹᱧ, ᱞᱟᱹᱭ ᱠᱟᱜ ᱫᱮᱠᱷᱟᱣ ᱢᱮ᱾ ᱫᱮᱠᱷᱟᱣ ᱢᱮᱥᱮ, ᱧᱮᱞ ᱥᱟᱱᱟ ᱪᱮᱫ ᱤᱧ ᱫᱮᱠᱷᱟᱣ ᱟᱢᱟ? ᱪᱮᱫ ᱤᱧ ᱫᱮᱠᱷᱟᱣ ᱟᱢᱟ, ᱞᱟᱹᱭ ᱢᱮᱥᱮ? ᱭᱟ, ᱚᱸᱰᱮ ᱵᱟᱢ ᱧᱮᱞᱤᱧ ᱠᱟᱱᱟ? ᱤᱧ ᱞᱮᱵᱮᱫ ᱤᱫᱤᱧ ᱠᱟᱱ ᱫᱚ᱾ ᱢᱤᱫ ᱡᱚᱠᱷᱟ ᱠᱩᱦᱟᱹ ᱢᱮᱭᱟ ᱵᱟᱠᱷᱟᱱ ᱰᱟᱴᱟ ᱠᱷᱚᱱᱟᱜ ᱧᱩᱨᱩᱜ ᱛᱟᱢᱟ᱾ ᱦᱮᱸ? ᱞᱟᱡ ᱠᱚᱨᱮᱧ ᱞᱮᱵᱮᱫ ᱯᱚᱪᱚᱨ ᱛᱟᱢᱟ, ᱨᱟᱹᱜᱤ ᱦᱚᱪᱚ ᱞᱮᱭᱟᱢ ᱵᱟᱲᱟᱢ᱾ ᱦᱚᱲ ᱛᱟᱞᱟᱨᱮ ᱫᱩᱲᱩᱵ ᱠᱟᱛᱮ ᱢᱤᱫ ᱫᱷᱟᱨᱮ ᱵᱟᱯᱮ ᱠᱷᱮᱲᱚᱭᱟ ᱭᱟ? ᱵᱟᱰᱟᱭ ᱜᱮᱭᱟᱞᱤᱧ ᱟᱯᱮ ᱢᱟ ᱛᱟᱥ ᱜᱮᱝ ᱠᱟᱱᱟ ᱯᱮ᱾ ᱢᱤᱫ ᱫᱷᱟᱨᱮ ᱯᱮ ᱠᱷᱮᱲᱚ ᱞᱮᱠᱷᱟᱱ ᱵᱟᱝ ᱜᱟᱱᱚᱜᱼᱟ? ᱭᱟ, ᱟᱞᱮ ᱦᱚᱸᱞᱮ ᱵᱟᱰᱟᱭ ᱜᱮᱭᱟ ᱟᱹᱵᱤᱱ ᱫᱚ ᱢᱟᱛᱠᱚᱢ ᱜᱮᱝ ᱠᱟᱱᱟ ᱵᱤᱱ᱾ ᱢᱤᱫ ᱫᱷᱟᱨᱮ ᱛᱮ ᱵᱟᱹᱵᱤᱱ ᱪᱟᱞᱟᱜ ᱠᱟᱱᱟ᱾ ᱪᱟᱞᱟᱣ ᱞᱮᱱᱠᱷᱟᱱ ᱵᱟᱭ ᱢᱤᱫ ᱫᱷᱟᱨᱮ ᱛᱮᱫᱚ ᱱᱚᱰᱮ ᱡᱟᱭᱜᱟ ᱢᱮᱱᱟᱜᱼᱟ, ᱢᱤᱫ ᱫᱷᱟᱨᱮ ᱛᱮᱞᱤᱧ ᱪᱟᱞᱟᱜ ᱫᱚ᱾ ᱭᱟ, ᱟᱞᱮ ᱦᱚᱸ ᱡᱟᱭᱜᱟ ᱢᱮᱱᱟᱜᱼᱟ, ᱮᱴᱟᱜ ᱨᱮᱞᱮ ᱠᱷᱮᱲᱚᱭ ᱫᱚ᱾ ᱟᱫᱚ ᱟᱹᱵᱤᱱᱟᱜ ᱜᱮ ᱜᱟᱹᱰᱤ ᱢᱮᱱᱟᱜᱼᱟ, ᱟᱞᱮᱭᱟᱜ ᱦᱚᱸ ᱜᱟᱹᱰᱤ ᱢᱮᱱᱟᱜᱼᱟ᱾ ᱵᱟ, ᱟᱹᱵᱤᱱᱟᱜ ᱜᱮ ᱤᱪᱪᱷᱟᱹ᱾ ᱪᱮᱫ ᱞᱮᱠᱟ ᱵᱤᱱ ᱭᱟ, ᱵᱮᱨᱮᱫᱚᱜ ᱵᱤᱱ ᱭᱟ᱾ ᱭᱟ, ᱜᱤᱰᱤᱭᱟ ᱵᱤᱱ ᱛᱚ ᱠᱚᱲᱟ᱾ ᱭᱟ, ᱢᱤᱭᱟ ᱚᱪᱚᱜ ᱵᱤᱱ, ᱴᱷᱚᱠᱟ ᱵᱤᱱ, ᱭᱟ, ᱭᱟ, ᱚᱪᱚᱜ ᱵᱤᱱ, ᱭᱟ, ᱚᱪᱚᱜ ᱵᱤᱱ, ᱴᱷᱚᱠᱟ ᱵᱤᱱ, ᱭᱟ, ᱚᱪᱚᱜ ᱵᱤᱱ᱾ ᱛᱮᱦᱮᱧ ᱵᱤᱱ ᱯᱩᱪᱩᱡ ᱟᱠᱟᱱᱟ ᱛᱚ, ᱜᱟᱯᱟ ᱫᱚ ᱵᱟᱹᱧ ᱟᱲᱟᱜ ᱵᱤᱱᱟ᱾ ᱴᱷᱤᱠ ᱜᱮᱭᱟ, ᱱᱩᱠᱤᱱ ᱵᱚᱱ ᱧᱮᱞ ᱠᱤᱱᱟ᱾ ᱛᱮᱦᱮᱧ ᱛᱟᱥ ᱜᱮᱝ ᱴᱷᱮᱱ ᱠᱷᱚᱱ ᱵᱤᱱ ᱯᱩᱪᱩᱡ ᱠᱟᱱᱟ ᱟᱹᱵᱤᱱ ᱢᱟᱛᱠᱚᱢ ᱜᱮᱝ, ᱜᱟᱯᱟ ᱫᱚ ᱱᱤᱦᱟᱹᱛᱤ ᱵᱤᱱ ᱜᱚᱡᱚᱜ ᱜᱮᱭᱟ ᱱᱟᱦᱟᱜ᱾ ᱞᱚᱜᱚᱱ ᱥᱟᱵ ᱢᱮ, ᱨᱟᱹᱜᱤ ᱪᱟᱵᱟᱭᱮᱱ ᱫᱚ᱾ ᱟᱞᱚᱢ ᱨᱟᱹᱜᱤᱜᱼᱟ᱾ ᱟᱞᱚᱢ ᱨᱟᱹᱜᱤᱜᱼᱟ᱾ ᱩᱱᱠᱤᱱ ᱛᱟᱦᱮᱸ ᱨᱮᱢᱟ ᱱᱚᱝᱠᱟ ᱢᱟ ᱵᱟᱢ ᱨᱟᱹᱜᱤ ᱫᱟᱲᱮᱭᱟᱜᱼᱟ᱾ ᱪᱟᱞᱟᱣ ᱦᱩᱭ ᱠᱟᱛᱮᱢ ᱨᱟᱹᱜᱤᱜ ᱠᱟᱱᱟ᱾ ᱡᱮᱱᱛᱮ ᱩᱱᱠᱩ ᱦᱟᱹᱛᱤ ᱯᱟᱨᱚᱢ ᱠᱟᱛᱮ ᱥᱮᱛᱟ ᱠᱚ ᱵᱷᱩᱵᱩᱜ ᱞᱮᱠᱟᱜ ᱠᱟᱱ ᱛᱟᱢ ᱜᱮᱭᱟ᱾ ᱦᱳᱭ, ᱟᱪᱪᱷᱟ, ᱴᱷᱤᱠ ᱜᱮᱭᱟ, ᱱᱤᱛᱚᱜ ᱛᱟᱥ ᱵᱚᱱ ᱠᱷᱮᱞᱟ ᱦᱟᱛᱟᱲ ᱞᱮᱜᱮ, ᱵᱟᱲᱟᱭ ᱛᱟᱥ ᱫᱚ ᱵᱟᱵᱚᱱ ᱠᱷᱮᱞᱟ᱾ ᱟᱫᱚ? ᱩᱱᱤ ᱢᱚᱴᱟᱭ ᱥᱮᱬᱟ ᱫᱮᱭᱟ ᱨᱮ ᱡᱮ ᱠᱩᱦᱟᱹᱣ ᱠᱤᱫᱤᱧᱟ ᱥᱮ ᱪᱤᱠᱟᱹ ᱠᱤᱫᱤᱧᱟ, ᱠᱩᱴᱟᱹ ᱥᱮ ᱠᱚ ᱜᱤᱰᱤᱭᱟ ᱫᱤᱱ ᱞᱮᱠᱤᱧ ᱵᱩᱡᱷᱟᱹᱣ ᱠᱮᱫᱟ᱾ ᱢᱟᱲᱟᱝ ᱠᱟᱱᱟ, ᱜᱩᱢᱮᱫ ᱦᱚᱥᱯᱤᱴᱟᱞ ᱢᱟᱲᱟᱝ ᱤᱫᱤᱧ ᱞᱮᱵᱤᱱ, ᱛᱟᱭᱚᱢ ᱛᱮ ᱠᱷᱮᱞᱳ ᱠᱷᱟᱱ ᱵᱚᱱ ᱠᱷᱮᱞᱳ᱾ ᱦᱳᱭ, ᱤᱫᱤ ᱢᱮᱭᱟ ᱞᱤᱧ ᱵᱟ, ᱩᱸᱜᱩᱫᱚᱜ ᱞᱮᱢ ᱥᱮ, ᱩᱸᱜᱩᱫ᱾ ᱱᱤᱛ ᱫᱚ ᱥᱠᱤᱱ ᱞᱟᱹᱴᱤᱡ ᱜᱚᱫ ᱠᱮᱫ ᱛᱤᱧᱟ᱾ ᱱᱤᱛᱚᱜ ᱠᱟᱹᱴᱤᱡ ᱦᱟᱹᱱᱤ ᱵᱚᱱ ᱤᱭᱟᱹ ᱵᱚᱱ ᱛᱟᱺᱜᱤᱭᱟ ᱥᱮ? ᱢᱳᱵᱟᱭᱤᱞ ᱠᱚ᱾ ᱤᱭᱟᱹ᱾ ᱦᱮᱸ, ᱥᱩᱠᱫᱟᱹ ᱵᱚᱱ ᱛᱟᱺᱜᱤ ᱧᱚᱜ ᱮᱭᱟ ᱥᱮ ᱠᱟᱹᱴᱤᱡ? ᱥᱩᱠᱫᱟᱹ ᱵᱟᱝ, ᱛᱟᱺᱜᱤᱭᱟ ᱵᱚᱱ᱾ ᱥᱩᱠᱫᱟᱹ ᱠᱷᱟᱹᱛᱤᱨ ᱩᱱᱤ ᱛᱟᱦᱮᱸ ᱞᱮᱱᱠᱷᱟᱱ ᱱᱩᱠᱤᱱ ᱫᱚ ᱠᱩᱛᱠᱟᱹ ᱵᱚᱱ ᱤᱭᱟᱹ ᱠᱮᱠᱤᱱᱟ, ᱞᱟᱫ ᱠᱮᱠᱤᱱᱟ ᱵᱚᱱ, ᱞᱟᱫ ᱠᱮᱠᱤᱱᱟ ᱵᱚᱱ᱾ ᱟᱪᱪᱷᱟ, ᱴᱷᱤᱠ ᱜᱮᱭᱟ, ᱛᱮᱦᱮᱧ ᱜᱮ ᱱᱩᱠᱤᱱ ᱢᱟᱛᱠᱚᱢ ᱜᱮᱠᱤᱱ ᱯᱩᱪᱩᱡ ᱠᱟᱱᱟ ᱛᱚ, ᱟᱨ ᱢᱤᱫ ᱫᱤᱱ ᱵᱚᱱ ᱧᱮᱞ ᱠᱤᱱᱟ, ᱵᱟᱲᱟᱭ ᱠᱮᱫᱟ? ᱟᱨ ᱢᱤᱫ ᱫᱤᱱ᱾ ᱦᱳᱭ᱾ ᱱᱚᱣᱟ ᱨᱮᱭᱟᱜ ᱵᱟᱫᱞᱟ ᱫᱚᱧ ᱦᱟᱛᱟᱣ ᱜᱮᱭᱟ ᱟᱢ ᱢᱚᱴᱟ ᱴᱷᱮᱱ᱾ ᱤᱱᱠᱟᱹ ᱛᱮᱫᱚ ᱵᱟᱞᱟ ᱥᱟᱵ ᱜᱮᱭᱟ᱾ ᱮ ᱪᱟᱢᱮᱞᱤ! ᱭᱮᱥ ᱢᱮᱰᱟᱢ᱾ ᱧᱮᱞ ᱠᱚᱢᱮ, ᱵᱷᱟᱹᱜᱤ ᱴᱷᱤᱠ ᱧᱮᱞ ᱠᱚᱢᱮ, ᱱᱚᱝᱠᱟ ᱛᱮ ᱪᱤᱞᱤ ᱦᱚᱸ ᱟᱞᱚ ᱠᱚ ᱯᱟᱨᱚᱢᱚᱜ ᱢᱟ᱾ ᱦᱳᱭ, ᱧᱮᱞ ᱢᱟᱞᱟᱝ ᱧᱮᱞᱮᱫ ᱠᱚᱜᱮᱭᱟ, ᱟᱫᱚ ᱱᱟᱦᱟᱜ ᱱᱤᱛ ᱦᱟᱹᱵᱤᱡ ᱛᱮ ᱪᱤᱞᱤ ᱦᱚᱸ ᱵᱟᱠᱚ ᱦᱤᱡᱩᱜ ᱠᱟᱱᱟ᱾ ᱯᱩᱨᱟᱹ ᱰᱤᱭᱩᱴᱤ ᱛᱮᱦᱮᱧ ᱫᱚ ᱱᱚᱰᱮ ᱯᱟᱲᱟᱣ ᱟᱠᱟᱱ ᱛᱟᱞᱟᱝᱟ, ᱵᱩᱡᱷᱟᱹᱣ? ᱦᱳᱭ, ᱦᱳᱭ᱾ ᱱᱚᱝᱠᱟ ᱛᱮ ᱯᱟᱨᱟ ᱠᱚ ᱞᱟᱹᱭᱮᱜᱼᱟ, ᱟᱹᱰᱤ ᱜᱟᱱ ᱢᱟᱞ ᱠᱚ ᱥᱟᱯᱞᱟᱭᱮᱜᱼᱟ, ᱵᱩᱡᱷᱟᱹᱣ? ᱥᱟᱹᱨᱤ ᱜᱮ ᱢᱮᱰᱟᱢ, ᱤᱧ ᱟᱸᱡᱚᱢ ᱟᱠᱟᱫᱟᱹᱧ, ᱩᱱᱠᱤᱱ ᱢᱟᱛᱠᱚᱢ ᱜᱮᱝ ᱨᱮᱱ ᱩᱱᱠᱤᱱ ᱵᱟᱨᱭᱟ ᱵᱚᱫᱢᱟᱥ ᱩᱛᱤ ᱥᱩᱛᱤ ᱠᱤᱱ ᱩᱛᱯᱟᱛᱚᱜ ᱠᱟᱱᱟ᱾ ᱩᱱᱠᱤᱱ ᱜᱮ ᱪᱮᱫ ᱞᱮᱠᱟ ᱨᱮ ᱦᱩᱱᱟᱹᱝ ᱴᱟᱨᱜᱮᱴ ᱞᱮᱠᱤᱱ ᱠᱷᱟᱱ ᱠᱷᱟᱹᱞᱤ ᱱᱚᱝᱠᱟ ᱫᱟᱞ ᱞᱟᱝ ᱫᱟᱞ ᱠᱮᱠᱤᱱᱟ, ᱞᱟᱡ ᱠᱚ ᱡᱮᱱᱛᱮ ᱞᱟᱝ ᱵᱷᱩᱥᱟᱹ ᱚᱲᱮᱡ ᱠᱟᱜ ᱛᱟᱹᱠᱤᱱᱟ ᱦᱩᱱᱟᱹᱝ᱾ ᱢᱮᱰᱟᱢ, ᱦᱮᱸ? ᱚᱠᱚᱭ ᱪᱚ ᱯᱟᱞᱮ ᱠᱚ ᱦᱤᱡᱩᱜ ᱠᱟᱱ ᱜᱮᱭᱟ ᱪᱮᱫ ᱪᱚᱝ᱾ ᱜᱟᱹᱰᱤ ᱥᱟᱰᱮ ᱟᱸᱡᱚᱢᱚᱜ ᱠᱟᱱᱟ, ᱵᱮᱥ ᱴᱷᱤᱠ ᱴᱟᱨᱜᱮᱴ ᱦᱩᱭᱩᱜᱼᱟ᱾ ᱯᱩᱨᱟᱹ ᱴᱟᱨᱜᱮᱴ ᱦᱩᱭᱩᱜᱼᱟ, ᱯᱩᱨᱟᱹ ᱥᱟᱵ ᱦᱩᱭᱩᱜᱼᱟ ᱛᱮᱦᱮᱧ ᱫᱚ᱾ ᱛᱤᱸᱜᱩᱱ ᱵᱤᱱ, ᱛᱤᱸᱜᱩᱱ ᱵᱤᱱ᱾ ᱢᱮᱰᱟᱢ, ᱡᱚᱦᱟᱨ ᱜᱮ᱾ ᱡᱚᱦᱟᱨ ᱜᱮ᱾ ᱢᱮᱰᱟᱢ, ᱡᱚᱦᱟᱨ ᱜᱮ, ᱢᱮᱰᱟᱢ, ᱡᱚᱦᱟᱨ ᱜᱮ᱾ ᱟᱹᱵᱤᱱ ᱫᱚ, ᱟᱹᱵᱤᱱ ᱜᱮ ᱢᱟᱛᱠᱚᱢ ᱜᱮᱝ ᱵᱟᱞᱟ ᱠᱟᱱᱟ ᱵᱤᱱ ᱥᱮ? ᱟᱹᱞᱤᱧ? ᱦᱳᱭ, ᱦᱳᱭ᱾ ᱟᱹᱵᱤᱱ ᱠᱟᱱᱟ ᱵᱤᱱ ᱥᱮ? ᱦᱮᱸ? ᱵᱟᱝᱟ, ᱵᱟᱝᱟ, ᱟᱹᱞᱤᱧ ᱫᱚ, ᱟᱹᱞᱤᱧ ᱫᱚ᱾ ᱪᱮᱫ ᱞᱮᱠᱟ ᱨᱮᱵᱤᱱ ᱵᱟᱝ ᱠᱟᱱᱟ? ᱟᱹᱵᱤᱱ ᱤᱫᱤ ᱠᱟᱛᱮ ᱩᱱᱟᱹᱜ ᱰᱷᱮᱨ ᱠᱚᱢᱯᱞᱮᱱ ᱦᱤᱡᱩᱜ ᱠᱟᱱᱟ, ᱟᱹᱵᱤᱱ ᱩᱛᱟᱹᱨ ᱠᱟᱱᱟ ᱵᱤᱱ᱾ ᱮᱭ, ᱢᱤᱫ ᱫᱤᱱ ᱢᱟ ᱯᱟᱨᱟ ᱟᱹᱵᱤᱱ ᱜᱮ ᱞᱟᱹᱭ ᱟᱠᱚ ᱯᱟᱨᱟ ᱱᱚᱝᱠᱟ ᱛᱮᱜᱮ ᱫᱤᱱ ᱵᱤᱱ ᱦᱤᱡᱩᱜ ᱥᱮᱱᱚᱜ ᱠᱟᱱᱟ᱾ ᱦᱮᱸ᱾ ᱢᱤᱫ ᱫᱤᱱ ᱩᱱᱤ ᱢᱮᱨᱚᱢ ᱵᱩᱥᱩᱵ ᱨᱤᱱᱤᱡ ᱵᱮᱱᱟᱣ ᱠᱟᱛᱮ ᱞᱟᱡ ᱡᱟᱭᱜᱟ ᱨᱮ ᱚᱱᱟ ᱢᱟᱛᱠᱚᱢ ᱢᱟᱞ ᱠᱤᱱ ᱥᱟᱢᱵᱟᱣ ᱞᱮᱫᱼᱟ, ᱱᱩᱠᱤᱱ ᱜᱮ ᱪᱮᱫ ᱪᱚ᱾ ᱛᱟᱦᱞᱮ ᱚᱱᱟ ᱫᱚ ᱮᱴᱟᱜ, ᱚᱱᱟ ᱫᱚ ᱮᱴᱟᱜ᱾ ᱱᱩᱭ ᱟᱠᱚ ᱯᱟᱨᱟ ᱱᱚᱝᱠᱟ ᱜᱮᱠᱚ ᱴᱩᱯᱨᱤ ᱠᱚᱜᱼᱟ ᱵᱤᱱ᱾ ᱟᱹᱞᱤᱧ ᱫᱚ ᱵᱟᱹᱞᱤᱧ ᱵᱮᱯᱟᱨ᱾ ᱟᱹᱞᱤᱧ ᱫᱚ ᱵᱟᱝ᱾ ᱟᱹᱞᱤᱧ ᱫᱚ ᱵᱮᱯᱟᱨᱤ ᱫᱚ ᱵᱟᱝ ᱠᱟᱱᱟ᱾ ᱱᱚᱣᱟ ᱪᱮᱫ ᱠᱟᱱᱟ? ᱢᱟ, ᱪᱮᱫ ᱠᱟᱱᱟ? ᱱᱚᱣᱟ ᱪᱮᱫ ᱠᱟᱱᱟ? ᱮ ᱢᱮᱨᱚᱢ᱾ ᱮ, ᱱᱚᱣᱟ ᱫᱚ ᱞᱟᱡ ᱠᱟᱱᱟ᱾ ᱚ, ᱢᱮᱨᱚᱢ ᱫᱚ ᱵᱟᱝᱟ, ᱢᱟᱰᱟᱢ᱾ ᱦᱮᱸ, ᱦᱮᱸ, ᱚᱱᱟ ᱜᱮ᱾ ᱮ ᱢᱟᱰᱟᱢ, ᱱᱚᱣᱟ ᱫᱚ ᱞᱟᱡ ᱠᱟᱱ ᱫᱚ᱾ ᱞᱟᱡ ᱠᱟᱱᱟ, ᱞᱟᱡ ᱠᱟᱱᱟ᱾ ᱢᱟ ᱠᱚᱱᱯᱷᱟᱨᱢᱚᱜ ᱢᱮ᱾ ᱠᱚᱱᱯᱷᱟᱨᱢᱚᱜᱼᱟ᱾ ᱞᱟᱡ ᱠᱟᱱᱟ ᱢᱮᱰᱟᱢ᱾ ᱦᱮᱸ? ᱞᱟᱡ ᱠᱟᱱᱟ᱾ ᱟᱨ ᱜᱚᱴᱟ ᱜᱮ ᱥᱚᱢᱟᱱ ᱜᱮᱭᱟ, ᱥᱚᱢᱟᱱ ᱜᱮᱭᱟ᱾ ᱦᱮᱸ? ᱱᱟᱛᱮ ᱦᱚᱸ ᱱᱟᱜᱼᱟ᱾ ᱪᱮᱫ ᱦᱚᱸ ᱵᱟᱹᱱᱩᱜᱼᱟ᱾ ᱪᱮᱫ ᱦᱚᱸ ᱵᱟᱹᱱᱩᱜᱼᱟ᱾ ᱵᱩᱡᱷᱟᱹᱣ ᱫᱟᱲᱮᱭᱟᱜ ᱠᱟᱱᱟ᱾ ᱜᱟᱹᱰᱤ, ᱜᱟᱹᱰᱤ ᱛᱮᱜᱮ ᱪᱟᱞᱟᱣ, ᱪᱟᱞᱟᱣ ᱦᱚᱪᱚ ᱞᱤᱧ ᱵᱮᱱ᱾ ᱪᱟᱞᱟᱣ ᱦᱚᱪᱚ ᱞᱤᱧ ᱯᱮ᱾ ᱡᱟᱦᱟᱱᱟᱜ ᱛᱚ ᱱᱚᱰᱮ ᱜᱚᱱᱰᱚᱜᱳᱲ ᱦᱩᱭᱩᱜ ᱠᱟᱱ ᱜᱮᱭᱟ᱾ ᱟᱹᱵᱤᱱ ᱟᱹᱰᱤ ᱜᱟᱱ ᱦᱚᱲ ᱵᱤᱱ ᱯᱩᱨᱟᱹ ᱵᱤᱱ ᱤᱭᱟᱹᱭᱮᱫ ᱠᱚᱣᱟ ᱯᱟᱨᱮ, ᱯᱩᱨᱟᱹ ᱢᱟᱞ ᱵᱤᱱ ᱤᱫᱤᱭᱟᱠᱚ ᱠᱟᱱᱟ᱾ ᱵᱟᱹᱪᱩᱜᱼᱟ ᱪᱮᱫ ᱦᱚᱸ? ᱪᱮᱫ ᱦᱚᱸ ᱵᱟᱹᱱᱩᱜᱼᱟ᱾ ᱮ ᱢᱮᱰᱟᱢ, ᱪᱮᱫ ᱵᱤᱱ ᱯᱟᱸᱡᱟᱭᱟ? ᱢᱟᱞ, ᱢᱟᱞ ᱞᱤᱧ ᱯᱟᱸᱡᱟᱭᱟ, ᱢᱟᱞ, ᱢᱟᱞ ᱠᱚᱫᱚ ᱵᱟᱹᱱᱩᱜᱼᱟ᱾ ᱢᱟᱞ ᱫᱚ ᱵᱟᱹᱱᱩᱜᱼᱟ᱾ ᱟᱪᱪᱷᱟ, ᱟᱹᱞᱤᱧᱟᱜ ᱞᱟᱡ ᱧᱮᱞᱛᱮ ᱚᱱᱠᱟ ᱯᱮ ᱵᱩᱡᱷᱟᱹᱣᱮᱫᱼᱟ ᱵᱟ? ᱞᱟᱡ ᱫᱚ ᱧᱮᱞ, ᱧᱮᱞ᱾ ᱪᱮᱫ ᱦᱚᱸ ᱵᱟᱹᱱᱩᱜᱼᱟ᱾ ᱱᱤᱝᱠᱟᱹᱱᱟᱜ, ᱱᱤᱝᱠᱟᱹᱱᱟᱜ ᱜᱮ᱾ ᱱᱤᱝᱠᱟᱹᱱᱟᱜ ᱤᱭᱟᱹ ᱜᱮ, ᱦᱟᱨᱛᱟ ᱜᱮ ᱟᱹᱞᱤᱧᱟᱜ ᱞᱟᱡ ᱨᱮᱦᱚᱸ ᱢᱮᱱᱟᱜᱼᱟ᱾ ᱢᱮᱱᱟᱜᱼᱟ᱾ ᱱᱤᱝᱠᱟᱹᱱᱟᱜ ᱜᱮ᱾ ᱮᱭ, ᱦᱟᱯᱮ, ᱦᱟᱯᱮ᱾ ᱱᱚᱰᱮ ᱚᱫᱟ ᱪᱮᱫᱟᱜ ᱧᱮᱞᱚᱜ ᱠᱟᱱᱟ? ᱚᱫᱟ? ᱚᱫᱟ ᱫᱚ ᱚᱫᱟ ᱧᱮᱞ, ᱜᱮᱭᱟ᱾ ᱵᱟᱞᱵᱟᱞᱟᱣ ᱧᱮᱞ ᱵᱤᱱ᱾ ᱚᱫᱟ ᱜᱮᱭᱟ ᱱᱚᱜᱼᱚᱭ᱾ ᱟᱸᱡᱚᱢ ᱵᱤᱱ᱾ ᱦᱟᱯᱮ ᱢᱮᱰᱟᱢ, ᱟᱸᱡᱚᱢ ᱟᱸᱡᱚᱢ ᱞᱮᱵᱤᱱ, ᱮ ᱢᱮᱰᱟᱢ, ᱟᱸᱡᱚᱢ ᱞᱮᱵᱤᱱ᱾ ᱱᱚᱣᱟ ᱞᱟᱡ ᱡᱟᱦᱟᱸ, ᱟᱹᱞᱤᱧᱟᱜ ᱞᱟᱡ ᱦᱚᱸ ᱥᱮᱢ᱾ ᱵᱟᱝᱟ, ᱵᱟᱝᱟ, ᱵᱟᱝᱟ᱾ ᱚᱴᱟᱜ ᱵᱤᱱ ᱢᱮᱛᱟ ᱞᱤᱧᱟ᱾ ᱟᱨᱮ, ᱚᱱᱠᱟ ᱫᱚ ᱢᱮᱰᱟᱢ, ᱠᱩᱲᱤ ᱦᱚᱯᱚᱱ ᱢᱟᱲᱟᱝ ᱨᱮᱫᱚ ᱵᱟᱹᱞᱤᱧ ᱚᱴᱟᱜ ᱫᱟᱲᱮᱭᱟᱜᱼᱟ᱾ ᱟᱸᱡᱚᱢ ᱞᱮᱵᱤᱱ᱾ ᱟᱹᱞᱤᱧ ᱫᱚ ᱰᱷᱮᱨ ᱛᱮ ᱞᱤᱧ ᱞᱟᱡᱟᱜᱼᱟ᱾ ᱟᱨ ᱟᱸᱡᱚᱢ ᱵᱤᱱ, ᱟᱹᱵᱤᱱ ᱠᱩᱲᱤ ᱠᱟᱱᱟ ᱵᱤᱱ ᱢᱟᱱᱮ, ᱢᱮᱰᱟᱢ ᱠᱟᱱᱟ ᱵᱤᱱ ᱢᱟᱱᱮ, ᱫᱟᱠᱟ ᱢᱟᱵᱤᱱ ᱪᱚᱸᱫᱟᱭᱮᱫ ᱜᱮᱭᱟ᱾ ᱦᱮᱸ᱾ ᱡᱷᱚᱛᱚ ᱫᱟᱠᱟ ᱢᱤᱢᱤᱫᱴᱟᱝ ᱵᱤᱱ ᱛᱩᱱᱩᱢ᱾ ᱵᱟᱝᱟ᱾ ᱟᱫᱚ ᱱᱚᱜᱼᱚᱭ ᱤᱧ ᱞᱟᱡ ᱤᱧ ᱚᱴᱟᱜᱟᱜ ᱵᱤᱱᱟ᱾ ᱟᱨᱦᱚᱸ, ᱟᱨᱦᱚᱸ ᱡᱷᱚᱛᱚ ᱞᱤᱧ ᱚᱴᱟᱜᱟ, ᱡᱷᱚᱛᱚ ᱞᱤᱧ ᱚᱴᱟᱜᱟ᱾ ᱞᱩᱝᱜᱤ ᱛᱩᱞ ᱵᱤᱱ᱾ ᱦᱳᱭ᱾ ᱚᱱᱠᱟ ᱠᱤ ᱜᱟᱱᱚᱜᱼᱟ? ᱩᱱᱟᱹᱜ, ᱩᱱᱟᱹᱜ ᱤᱭᱟᱹ ᱫᱚ ᱫᱟᱠᱟ ᱫᱚ ᱩᱱᱟᱹᱜ ᱰᱷᱮᱨ, ᱟᱹᱵᱤᱱ ᱢᱟᱵᱤᱱ ᱵᱟᱨ ᱦᱚᱲ ᱫᱚ᱾ ᱫᱮᱥᱮ, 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 ᱱᱚᱣᱟ ᱚᱫᱟ ᱜᱮ᱾ ᱟᱞᱚ ᱢᱟᱰᱟᱢ, ᱦᱟᱹᱥᱩ ᱠᱟᱱᱟ᱾ ᱦᱟᱹᱥᱩ ᱠᱟᱱᱟ ᱢᱟᱰᱟᱢ᱾ ᱦᱟᱯᱮ, ᱦᱟᱯᱮ, ᱢᱟᱥᱮ, ᱢᱟᱥᱮ, ᱞᱟᱡ, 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 ᱱᱚᱣᱟ ᱫᱚ ᱚᱫᱷᱤᱠᱟᱜ ᱠᱟᱱᱟ, ᱚᱫᱷᱤᱠᱟᱜ ᱠᱟᱱᱟ ᱱᱚᱣᱟ᱾ ᱵᱟᱝᱟ ᱢᱟᱰᱟᱢ, ᱠᱟᱹᱴᱤᱡ ᱡᱤᱞ ᱫᱟᱠᱟ ᱞᱤᱧ ᱡᱚᱢ ᱟᱹᱜᱩ ᱠᱟᱜᱼᱟ ᱢᱟᱰᱟᱢ᱾ ᱞᱟᱡ ᱫᱟᱞ ᱵᱤᱱ ᱥᱮ᱾ ᱫᱮᱠᱷᱟ ᱜᱮ, ᱱᱚᱣᱟ ᱯᱟᱦᱟᱨ, ᱯᱟᱦᱟᱨ ᱢᱮᱱᱟᱜᱼᱟ᱾ ᱢᱟᱰᱟᱢ, ᱡᱤᱞ ᱫᱟᱠᱟ ᱞᱤᱧ ᱡᱚᱢ ᱠᱟᱜᱼᱟ ᱠᱷᱟᱹᱞᱤ᱾ ᱢᱟᱥᱮ ᱢᱟᱰᱟᱢ, ᱨᱩ ᱵᱤᱰᱟᱹᱣ ᱵᱤᱱ᱾ Oh my God, ᱢᱤᱫᱴᱤᱡ ᱮ ᱯᱩᱡᱩᱜ ᱠᱟᱱᱟ, ᱱᱩᱭ ᱫᱚ ᱵᱟᱞᱟ ᱟᱲᱟᱜ ᱮᱭᱟ᱾ ᱮᱭ, ᱫᱮ, ᱫᱮ, ᱢᱮᱛᱟᱢ᱾ ᱫᱚ ᱱᱚᱣᱟ ᱪᱮᱫ ᱠᱟᱱᱟ? ᱦᱟᱯᱮ, ᱦᱟᱯᱮ, ᱢᱮᱰᱟᱢ, ᱦᱟᱯᱮ᱾ ᱦᱮᱸ? ᱢᱮᱰᱟᱢ, ᱦᱮᱸ᱾ ᱱᱚᱣᱟ ᱫᱚ ᱪᱮᱫ ᱦᱚᱸ ᱚᱱᱠᱟ ᱟᱹᱰᱤ ᱢᱟᱨᱟᱝ ᱡᱤᱱᱤᱥ ᱫᱚ ᱵᱟᱝ ᱠᱟᱱᱟ᱾ ᱟᱫᱚ ᱪᱮᱫ ᱠᱟᱱᱟ? ᱞᱟᱡ ᱨᱮ ᱩᱠᱩ ᱟᱛᱮ ᱵᱮᱱ ᱟᱹᱜᱩᱭᱟ, ᱪᱮᱫ ᱠᱟᱱᱟ? ᱧᱮᱞ ᱫᱮᱠᱷᱟᱭᱟ ᱞᱤᱧ, ᱟᱹᱞᱤᱧ ᱞᱤᱧ ᱫᱮᱠᱷᱟᱭᱟ ᱪᱮᱫ ᱡᱤᱱᱤᱥ ᱠᱟᱱᱟ᱾ ᱱᱚᱣᱟ ᱫᱚ ᱥᱩᱫᱷᱩ ᱤᱭᱟᱹ ᱡᱤᱱᱤᱥ ᱠᱟᱱᱟ, ᱵᱩᱡᱷᱟᱹᱣ? ᱪᱮᱫ ᱡᱤᱱᱤᱥ ᱠᱟᱱᱟ? ᱵᱮᱴᱨᱤ ᱨᱮ ᱫᱟᱜ ᱵᱟᱠᱚ ᱫᱩᱞᱟ, ᱚᱱᱟ ᱫᱟᱜ ᱠᱟᱱᱟ᱾ ᱵᱮᱴᱨᱤ ᱨᱮ ᱫᱟᱜ ᱠᱚ ᱫᱩᱞᱟ? ᱚᱠᱟ ᱵᱮᱴᱨᱤ ᱨᱮ ᱫᱟᱜ ᱠᱚ ᱫᱩᱞᱟ? ᱞᱟᱡ ᱵᱟᱹᱵᱤᱱ ᱯᱟᱹᱛᱭᱟᱹᱣ ᱞᱮᱱᱟ ᱞᱟᱡ ᱧᱮᱞᱛᱮ? बड़े खतरनाक लोग हैं। ᱥᱩᱠᱫᱮ ᱠᱷᱟᱹᱛᱤᱨ ᱤᱱᱟᱹ ᱦᱤᱞᱳᱜ ᱫᱟᱞ ᱵᱚᱱ ᱡᱚᱢ ᱠᱮᱜᱼᱟ᱾ ᱦᱳᱭ, ᱟᱢ ᱠᱷᱟᱹᱛᱤᱨ᱾ ᱭᱟ, ᱤᱧ ᱫᱚ ᱚᱸᱰᱮ ᱠᱟᱹᱢᱤ ᱠᱚ ᱵᱷᱮᱡᱟ ᱠᱤᱫᱤᱧ ᱛᱮ ᱠᱟᱹᱢᱤ ᱛᱚᱨᱟ ᱛᱟ ᱵᱟᱠᱷᱟᱡ ᱠᱟᱹᱢᱤ, ᱠᱟᱹᱢᱤ, ᱭᱟ, ᱢᱟ ᱴᱟᱺᱰᱤ ᱡᱚᱝ ᱞᱟᱹᱭ ᱠᱟᱛᱮ ᱪᱟᱞᱟᱣ ᱮᱫᱟ, ᱟᱫᱚ ᱠᱟᱹᱢᱤ ᱭᱟ ᱦᱟᱱᱛᱮ ᱨᱮᱫᱚ ᱵᱟᱝ᱾ ᱭᱟ, ᱚᱸᱰᱮ ᱢᱮᱛᱟᱹᱧ ᱠᱟᱱᱟ, ᱚᱸᱰᱮ ᱛᱩᱫ ᱜᱚᱫ ᱠᱟᱜ ᱢᱮ, ᱫᱟᱨᱮ ᱜᱤᱰᱤ, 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 ᱜᱤᱰᱤ᱾ ᱚᱱᱟ ᱛᱮᱭᱟ ᱩᱱ ᱜᱷᱟᱹᱲᱤᱡ ᱨᱮᱦᱚᱸ ᱵᱟᱢ ᱦᱤᱡᱩᱜ ᱠᱟᱱᱟ᱾ ᱟᱞᱮ ᱞᱮ ᱪᱮᱫ ᱪᱚ, ᱠᱩᱛᱷᱟᱹᱣ ᱴᱟᱺᱰᱤ ᱠᱚ ᱧᱟᱢ ᱠᱮᱫ ᱢᱮᱛᱮ ᱩᱱᱟᱹᱜ ᱫᱚᱢ ᱞᱮᱴ ᱟᱠᱟᱱᱟ᱾ ᱭᱟ, ᱟᱫᱚ ᱩᱱᱤ ᱵᱩᱰᱷᱤ ᱦᱚᱲ ᱤᱧ ᱢᱟ ᱠᱚ ᱪᱟᱵᱟᱭᱮᱱᱟ᱾ ᱮᱭ, ᱢᱮᱰᱟᱢ, ᱯᱩᱞᱤᱥ! ᱛᱮᱦᱮᱧ ᱢᱮᱱᱛᱮ ᱠᱚ ᱯᱩᱡᱟᱹᱭᱮᱱᱟ ᱡᱚᱛᱚ᱾ ᱟᱨ ᱢᱤᱫ ᱫᱤᱱ ᱫᱚ ᱟᱨ ᱛᱤᱥ ᱵᱟᱠᱚ ᱧᱟᱢᱚᱜᱼᱟ᱾ ᱧᱟᱢᱟ ᱤᱱᱟᱹ ᱠᱚ᱾ ᱦᱤᱞᱳᱜ ᱫᱚ ᱱᱚᱝᱠᱟ ᱚᱫᱷᱟᱣ ᱞᱟᱝ ᱚᱫᱷᱟᱣ ᱠᱚᱣᱟ, ᱡᱚᱛᱚ ᱞᱟᱝ ᱚᱫᱷᱟᱣ ᱞᱟᱹᱴᱤᱡ ᱪᱟᱵᱟ ᱠᱚᱣᱟ ᱤᱱᱟᱹ ᱦᱤᱞᱳᱜ᱾ ᱴᱷᱤᱠᱟᱹ ᱞᱟᱝᱟ ᱠᱚ ᱚᱠᱟ ᱞᱮᱠᱟᱱ ᱯᱩᱞᱤᱥ ᱠᱩᱲᱤ ᱠᱟᱱᱟ ᱞᱟᱝ᱾ ᱪᱤᱠᱟᱹᱭᱮᱱᱟ? ᱢᱟᱰᱟᱢ, ᱢᱟᱰᱟᱢ᱾ ᱮ ᱵᱟᱯᱨᱮ, ᱩᱱᱤ ᱵᱟᱭ ᱴᱷᱤᱠᱟᱹ ᱟᱠᱟᱱᱟ᱾ ᱵᱷᱟᱜᱮ ᱴᱷᱤᱠᱟᱹ ᱟᱠᱟᱱᱟ᱾ ᱪᱚᱞᱚ, ᱪᱚᱞᱚ᱾ ᱢᱟ ᱛᱟᱦᱞᱮ ᱭᱟ, ᱦᱟᱯᱮ, ᱭᱟ, ᱦᱟᱯᱮ ᱥᱮ, ᱟᱞᱚᱢ ᱜᱟᱹᱫᱩᱡ ᱤᱧᱟ᱾ ᱯᱩᱞᱤᱥ ᱠᱩᱲᱤ ᱠᱚ ᱦᱮᱡ ᱠᱟᱱᱟ᱾ ᱚᱠᱟ ᱥᱮᱱ ᱮᱱᱟᱠᱤᱱ? ᱭᱟ, ᱦᱟᱯᱮ ᱥᱮ᱾ ᱮᱭ, ᱠᱚᱭᱚᱜ ᱢᱮ᱾ ᱠᱟᱛᱟ, ᱠᱟᱛᱟ᱾ ᱟᱭᱳ, ᱦᱟᱯᱮ, ᱦᱟᱯᱮ, ᱦᱟᱯᱮ ᱥᱮ, ᱟᱭᱟ, ᱦᱟᱯᱮ ᱢᱮᱰᱟᱢ, ᱟᱸᱡᱚᱢ ᱵᱤᱱ, ᱟᱸᱡᱚᱢ ᱵᱤᱱ, ᱟᱭᱳ, ᱜᱚ, ᱟᱭᱳ᱾ बड़े खतरनाक लोग हैं। ᱟᱪᱪᱷᱟ, ᱟᱹᱰᱤ ᱠᱚᱥᱴᱚ ᱠᱟᱛᱷᱟ ᱫᱚ᱾ ᱭᱟ, ᱱᱩᱭ ᱵᱷᱩᱸᱰᱟᱹ ᱫᱚᱭ ᱥᱟᱵ ᱦᱚᱪᱚᱭᱮᱱᱟ ᱥᱮ ᱚᱠᱟᱭᱮᱱᱟ ᱭᱟ? ᱩᱱᱤ ᱢᱟᱭ ᱫᱟᱹᱲ ᱵᱟᱹᱜᱤ ᱦᱚᱴᱚ ᱟᱫᱮ ᱫᱚ ᱤᱧ ᱢᱟ᱾ ᱳ, ᱳ, ᱳ᱾ ᱟᱭᱳ, ᱟᱭᱳ, ᱟᱭᱳ᱾ ᱥᱟᱞᱟ ᱵᱚᱫᱢᱟᱥ, ᱟᱢ ᱫᱚ ᱧᱮᱞ, ᱧᱮᱞ, ᱧᱮᱞ ᱢᱮ᱾ ᱮ, ᱵᱷᱩᱸᱰᱟᱹ, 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 ᱭᱟ, ᱵᱷᱩᱸᱰᱟᱹ, ᱱᱚᱰᱮ ᱫᱩᱲᱩᱵ ᱞᱮᱱ ᱢᱮ᱾ ᱭᱟ᱾ ᱵᱷᱩᱸᱰ ᱜᱚᱡ ᱢᱮ, ᱧᱮᱞᱟ᱾ ᱭᱟ, ᱤᱧ ᱢᱟᱧ ᱫᱟᱹᱲ ᱯᱩᱪᱩᱡ ᱦᱮᱡ ᱮᱱ ᱛᱟᱞᱟᱝᱟ᱾ ᱭᱟ, ᱢᱟᱞ ᱫᱚ ᱯᱩᱞᱤᱥ ᱠᱚ ᱤᱫᱤ ᱠᱮᱜᱼᱟ᱾ ᱢᱟᱞ ᱠᱟᱛᱷᱟᱢ ᱩᱭᱦᱟᱹᱨ ᱠᱟᱜᱼᱟ, ᱪᱤᱠᱟᱹᱛᱮᱢ ᱫᱟᱹᱲ ᱠᱮᱜᱼᱟ? ᱭᱟ, ᱪᱤᱠᱟᱹᱛᱤᱧ ᱫᱟᱹᱲ ᱠᱮᱜᱼᱟ? ᱚᱸᱰᱮ ᱞᱟᱝ ᱥᱟᱵ ᱦᱚᱪᱚᱭᱮᱱ ᱫᱚ, ᱟᱫᱚ ᱚᱸᱰᱮ ᱫᱚᱧ ᱛᱤᱸᱜᱩ ᱠᱚᱜ ᱜᱮᱭᱟ ᱵᱟ᱾ ᱱᱚᱛᱮᱢ ᱧᱮᱞᱮᱜᱼᱟ, ᱤᱧ ᱱᱚᱰᱮ ᱨᱩᱣᱟᱹ ᱨᱮ ᱢᱮᱱᱟᱹᱧ ᱠᱟᱱᱟ, ᱦᱚᱲᱢᱚ ᱴᱷᱤᱠ ᱵᱟᱹᱧ ᱵᱩᱡᱷᱟᱹᱜᱼᱟ, ᱫᱟᱹᱲ ᱵᱟᱹᱜᱤ ᱠᱟᱣᱫᱤᱧᱟᱢ ᱟᱨᱦᱚᱸ᱾ ᱭᱟ, ᱵᱟᱝᱟ, ᱤᱧ ᱫᱩᱧ ᱞᱟᱹᱭᱮᱜᱼᱟ ᱪᱮᱫ ᱪᱚᱝ, ᱤᱧᱟᱜ ᱞᱟᱡ ᱤᱧ ᱫᱮᱠᱷᱟᱣᱟᱫ ᱠᱤᱱ ᱠᱷᱟᱱ ᱱᱟᱜ ᱢᱟᱱᱟᱣ ᱟᱹᱠᱤᱱ᱾ ᱦᱮᱸ᱾ ᱭᱟ, ᱟᱫᱚ ᱟᱢᱟᱜ ᱞᱟᱡ ᱠᱤᱱ ᱚᱴᱟᱜ ᱠᱮᱫ ᱠᱷᱟᱱ ᱫᱚ ᱱᱟᱜ ᱤᱧ ᱚᱸᱰᱮᱧ ᱛᱤᱸᱜᱩ ᱠᱚᱜ ᱜᱮᱭᱟ ᱵᱟ᱾ ᱚᱱᱟ ᱜᱮᱛᱚ, ᱤᱧ ᱚᱴᱟᱜ ᱧᱟᱢ ᱠᱮᱫ ᱠᱷᱟᱱ ᱜᱮ ᱤᱧᱤᱧ ᱤᱭᱟᱹ ᱩᱛᱟᱹᱨ ᱮᱱᱟ, ᱵᱩᱡᱷᱟᱹᱣ᱾ ᱭᱟ, ᱦᱳᱭ ᱯᱟᱨᱟ, ᱤᱧ ᱚᱱᱟ ᱠᱷᱟᱹᱛᱤᱨ ᱛᱮᱜᱮ ᱤᱧ ᱦᱮᱡ ᱮᱱᱟ᱾ ᱫᱟᱹᱲ ᱠᱮᱫ ᱤᱧ, ᱵᱩᱡᱷᱟᱹᱣ᱾ ᱫᱟᱹᱲ ᱠᱮᱫ ᱛᱤᱧ ᱡᱮᱦᱩ ᱚᱱᱟᱧ ᱩᱠᱩ ᱦᱚᱴᱚ ᱠᱟᱜᱼᱟ᱾ ᱩᱠᱩ ᱦᱚᱴᱚ ᱠᱟᱜ ᱟᱢ ᱛᱚ? ᱵᱮᱥ ᱟᱠᱟᱜ ᱟᱢ᱾ ᱵᱟᱵᱟᱨᱮ, ᱵᱟᱵᱟᱨᱮ᱾ ᱦᱮᱸ᱾ ᱟᱹᱰᱤ ᱠᱚᱥᱴᱚ ᱛᱮᱭᱟ᱾ ᱚᱠᱟ ᱠᱷᱚᱱ ᱯᱮ ᱫᱟᱹᱲ? ᱭᱟ, ᱟᱞᱮ ᱫᱚ ᱚᱠᱟ ᱠᱷᱚᱱ ᱞᱮ ᱫᱟᱹᱲ ᱠᱟᱜᱼᱟ? ᱟᱞᱮᱭᱟᱜ ᱛᱟᱥ ᱜᱮᱝ ᱠᱷᱚᱱ ᱞᱮ ᱫᱟᱹᱲ ᱯᱩᱪᱩᱡ ᱠᱟᱱᱟ ᱥᱮ? ᱪᱮᱫᱟᱜ? ᱪᱤᱠᱟᱹᱭᱮᱱᱟ ᱯᱮ? ᱟᱹᱰᱤ ᱦᱚᱲ ᱩᱱᱠᱤᱱ ᱥᱟᱶ ᱯᱩᱞᱤᱥ ᱠᱚ᱾ ᱭᱟ, ᱟᱯᱮ ᱢᱟ ᱟᱹᱞᱤᱧ ᱥᱟᱞᱟᱜ ᱠᱷᱟᱹᱯᱟᱹᱨᱤ ᱢᱮᱱᱟᱜᱼᱟ᱾ ᱟᱨᱦᱚᱸ ᱚᱠᱚᱭ ᱥᱟᱞᱟᱜ ᱯᱮ ᱛᱟᱯᱟᱢᱟ? ᱟᱸᱡᱚᱢ, ᱟᱸᱡᱚᱢ, ᱟᱫᱚ ᱵᱟᱵᱚᱱ ᱠᱷᱟᱹᱯᱟᱹᱨᱤᱜᱼᱟ᱾ ᱟᱫᱚ ᱵᱟᱵᱚᱱ ᱠᱷᱟᱹᱯᱟᱹᱨᱤᱜᱼᱟ᱾ ᱠᱟᱛᱷᱟ ᱪᱮᱫ ᱪᱤᱠᱟᱹᱭᱮᱱᱟ ᱢᱟᱥᱮ? ᱦᱮᱸ᱾ ᱟᱞᱮ ᱛᱟᱥ ᱞᱮ ᱠᱷᱮᱞᱳᱭᱮᱫ ᱛᱟᱦᱮᱸᱫ᱾ ᱟᱪᱪᱷᱟ᱾ ᱛᱟᱥ ᱡᱚᱠᱷᱚᱱ ᱞᱮ ᱠᱷᱮᱞᱳᱭᱮᱫ ᱛᱟᱦᱮᱸᱫ, ᱥᱟᱞᱟ ᱩᱱᱠᱩ ᱯᱩᱞᱤᱥ ᱠᱚ ᱪᱤᱠᱟᱹᱛᱮ ᱪᱚ ᱠᱤᱱ ᱵᱟᱰᱟᱭ ᱧᱟᱢ ᱠᱮᱜᱼᱟ ᱡᱮ ᱚᱸᱰᱮ ᱞᱮ ᱠᱷᱮᱞᱳᱭᱮᱫᱼᱟ ᱢᱮᱱᱛᱮ᱾ ᱦᱮᱸ᱾ ᱚᱸᱰᱮ ᱜᱮ ᱥᱮᱴᱮᱨ ᱟᱠᱟᱱ ᱫᱚ, ᱟᱨ ᱠᱟᱹᱴᱤᱡ ᱠᱷᱟᱱ ᱜᱮᱠᱚ ᱚᱫᱷᱟᱣ ᱮᱫ ᱛᱟᱦᱮᱸᱫ᱾ ᱜᱚᱱᱴᱷᱮ ᱜᱚᱱᱴᱷᱮ ᱜᱮ ᱯᱤᱴᱟᱹᱣ ᱠᱟᱱᱟ ᱵᱟᱲᱟ᱾ ᱟᱞᱮ ᱵᱟᱹᱭᱦᱟᱹᱲ ᱠᱚ ᱠᱮᱫᱮᱭᱟ᱾ ᱭᱟ, ᱱᱟᱹᱭ, ᱤᱭᱟᱹ᱾ ᱵᱟᱝᱟ, ᱦᱮᱸ, ᱩᱱᱤ ᱴᱷᱤᱠ ᱫᱚ ᱟᱪᱷᱮ᱾ ᱟᱡ ᱠᱮᱫᱟ, ᱚᱠᱟ ᱥᱮᱫ ᱫᱟᱹᱲ ᱴᱷᱤᱠ ᱟᱪᱷᱮ, ᱴᱷᱤᱠ ᱟᱪᱷᱮ᱾ ᱤᱭᱟᱹ, ᱵᱷᱟᱹᱞᱤᱭᱟᱹ ᱯᱟᱛᱟᱢ ᱪᱟᱞᱟᱣᱟ ᱥᱮ? ᱦᱳᱭ᱾ ᱚᱱᱟ ᱡᱷᱩᱸᱰᱤ ᱢᱩᱸᱰᱤᱢ ᱠᱷᱮᱞᱳᱭᱮᱫ ᱛᱟᱦᱮᱸᱫ? ᱦᱮᱸ, ᱚᱸᱰᱮ ᱦᱚᱸ᱾ ᱤᱫᱤ ᱞᱮᱜᱼᱟᱢ ᱥᱮ? ᱤᱫᱤ ᱞᱮᱜᱼᱟᱹᱧ᱾ ᱚᱸᱰᱮ ᱠᱷᱚᱡ ᱠᱤᱱ ᱴᱷᱤᱠᱟᱹ ᱠᱟᱜ ᱢᱮᱭᱟ᱾ ᱭᱟ, ᱚᱸᱰᱮ ᱞᱟᱹᱭᱟᱢ ᱠᱟᱱᱟ 20,000 ᱴᱟᱠᱟ᱾ ᱚᱱᱮ ᱚᱱᱟ ᱯᱚᱨᱮ ᱠᱚ ᱯᱷᱚᱞᱚ ᱠᱟᱜ ᱢᱮᱭᱟ ᱠᱤᱱ᱾ ᱴᱷᱤᱠ, ᱴᱷᱤᱠ᱾ ᱟᱨ ᱤᱧᱟᱹᱜ ᱠᱟᱛᱷᱟ ᱪᱮᱫ ᱤᱧ ᱞᱟᱹᱭ ᱟᱯᱮᱭᱟ? ᱭᱟ, ᱤᱧ ᱫᱚ ᱢᱤᱫ ᱫᱤᱱ ᱠᱩᱲᱤ ᱠᱟᱹᱴᱤᱡ ᱤᱧ ᱦᱚᱭᱨᱟᱱ ᱧᱚᱜ ᱮ ᱠᱟᱱ ᱛᱟᱦᱮᱸᱫ, ᱚᱱᱟ ᱠᱟᱛᱷᱟ ᱟᱪᱪᱷᱟ, ᱪᱚ ᱠᱤᱱ ᱵᱟᱲᱟᱭ ᱟᱠᱟᱫᱼᱟ᱾ ᱵᱟᱲᱟᱭ ᱟᱠᱟᱫ ᱠᱤᱱ ᱪᱮ? ᱚᱱᱟ ᱠᱷᱟᱹᱛᱤᱨ ᱜᱮ ᱪᱚ ᱚᱸᱰᱮ ᱠᱚᱫᱚ ᱠᱤᱱ ᱥᱮᱴᱮᱨ ᱮᱱᱟ ᱵᱟᱲᱟᱭ᱾ ᱩᱱᱠᱤᱱ ᱤᱭᱟᱹ ᱠᱟᱹᱢᱤ ᱵᱟᱞᱟ᱾ ᱭᱟ, ᱠᱟᱹᱢᱤ ᱵᱟᱞᱟ ᱜᱤᱧ ᱦᱚᱭᱨᱟᱱᱮᱫ ᱠᱤᱱ ᱛᱟᱦᱮᱸᱫ ᱫᱚ᱾ ᱚᱦᱚ᱾ ᱴᱷᱤᱠ᱾ ᱟᱪᱪᱷᱟ, ᱚᱱᱟ ᱠᱚ ᱟᱨ ᱱᱩᱠᱩ ᱯᱩᱞᱤᱥᱟᱜ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱭᱟ, ᱟᱹᱵᱤᱱ ᱵᱟᱨ ᱦᱚᱲ ᱢᱟᱵᱤᱱ ᱦᱮᱡ ᱮᱱᱟ, ᱟᱹᱵᱤᱱ ᱟᱨ ᱵᱟᱨ ᱦᱚᱲ ᱜᱮᱝ ᱛᱟᱹᱵᱤᱱ ᱫᱚ ᱤᱭᱟᱹ, ᱥᱩᱠᱫᱟᱹ ᱛᱤᱠᱤᱱ᱾ ᱭᱟ, ᱩᱱᱠᱤᱱ ᱪᱟᱞᱟᱣ ᱪᱩᱞᱩ ᱚᱠᱟ ᱠᱚᱥᱮᱱ ᱠᱤᱱ ᱫᱟᱹᱲ ᱠᱮᱜᱼᱟ, ᱟᱹᱞᱤᱧ ᱞᱤᱧ ᱯᱩᱪᱩᱡ ᱚᱸᱰᱮ ᱫᱚ ᱵᱚᱛᱚᱨ ᱛᱮ ᱦᱚᱲᱮᱢ ᱠᱚᱭᱚᱜᱚᱜᱼᱟ ᱥᱮ? ᱟᱫᱚ? ᱫᱟᱹᱲᱟ᱾ ᱭᱟ, ᱩᱱᱠᱤᱱ ᱢᱟ ᱦᱟᱯᱟ ᱜᱮ ᱦᱩ ᱦᱩ ᱠᱤᱱ ᱨᱩᱣᱟᱹᱲ ᱟᱹᱜᱩᱭᱮᱫ ᱫᱚ᱾ ᱚᱱᱟ ᱡᱟᱦᱟᱸ ᱠᱟᱱ ᱜᱮ ᱵᱩᱡᱷᱟᱹᱣ᱾ ᱮᱭ᱾ ᱢᱤᱫᱴᱟᱝ ᱵᱚᱱ ᱠᱟᱹᱢᱤᱭᱟ᱾ ᱦᱮᱸ᱾ ᱟᱵᱚ ᱵᱷᱤᱛᱤᱨ ᱨᱮ ᱪᱮᱫᱟᱜ ᱨᱟᱹᱜᱤ ᱟᱹᱲᱤᱥ ᱛᱟᱯᱟᱢ ᱠᱷᱟᱹᱯᱟᱹᱨᱤ? ᱟᱪᱪᱷᱟ᱾ ᱦᱮᱸ᱾ ᱦᱟᱛ ᱵᱚᱱ ᱢᱤᱞᱟᱹᱣᱟ᱾ ᱢᱤᱞᱟᱹᱣᱟ ᱵᱚᱱ? ᱯᱩᱨᱟᱹ ᱢᱤᱞᱟᱹᱣᱟ ᱵᱚᱱ, ᱯᱩᱨᱟᱹ ᱢᱤᱞᱟᱹᱣᱟ ᱵᱚᱱ᱾ ᱟᱨ ᱱᱩᱠᱤᱱ ᱠᱩᱲᱤ ᱵᱚᱱ ᱴᱟᱨᱜᱮᱴ ᱠᱤᱱᱟ᱾ ᱴᱷᱤᱠ ᱜᱮᱭᱟ᱾ ᱴᱷᱤᱠ᱾ ᱭᱟ, ᱰᱤᱭᱩᱴᱤ ᱨᱮ ᱛᱟᱦᱮᱸ ᱡᱚᱠᱷᱚᱱ᱾ ᱦᱮᱸ᱾ ᱰᱤᱭᱩᱴᱤ ᱠᱷᱚᱡ ᱠᱤᱱ ᱚᱰᱚᱠ ᱮᱱ ᱠᱷᱟᱱ ᱫᱚ ᱟᱵᱚ ᱞᱮᱠᱟᱱ ᱦᱚᱲ ᱜᱮ᱾ ᱵᱟᱥ, ᱵᱟᱥ, ᱫᱮ, ᱦᱟᱛ ᱢᱤᱞᱟᱹᱣ ᱞᱟᱹᱜᱤᱫ ᱛᱮ᱾ ᱢᱟᱛᱠᱚᱢ ᱜᱮᱝ ᱟᱨ ᱛᱟᱥ ᱛᱟᱥ ᱜᱮᱝ ᱛᱮᱦᱮᱧ ᱛᱚ ᱢᱮᱱᱟᱜᱼᱟ᱾ ᱯᱩᱨᱟᱹ᱾ ᱮᱭᱟ, ᱥᱩᱠᱩᱞ᱾ ᱦᱮᱸ? ᱭᱟ, ᱦᱟᱛ ᱡᱮ ᱱᱚᱰᱮᱢ ᱞᱟᱴᱷᱟ ᱜᱚᱫ ᱠᱮᱫ ᱫᱚ ᱫᱟᱹᱲ ᱦᱮᱡ ᱠᱟᱛᱮ, ᱪᱮᱫᱟᱜ ᱞᱮ ᱞᱟᱴᱷᱟ ᱠᱟᱜ ᱟᱢ ᱫᱚᱢ ᱵᱩᱡᱷᱟᱹᱣ ᱠᱟᱜ? ᱵᱟᱝᱟ, ᱵᱩᱡᱷᱟᱹᱣ ᱢᱟ ᱛᱚ ᱵᱟᱹᱧ ᱵᱩᱡᱷᱟᱹᱣ ᱠᱟᱜ᱾ ᱦᱮᱸ᱾ ᱟᱫᱚ ᱡᱚᱠᱷᱚᱱ ᱱᱩᱠᱤᱱ ᱤᱧ ᱨᱮᱱ ᱴᱤᱢ ᱠᱚ ᱟᱹᱵᱤᱱ ᱥᱟᱶ ᱦᱟᱛ ᱠᱤᱱ ᱢᱤᱞᱟᱹᱣ ᱠᱮᱜᱼᱟ, ᱦᱮᱸ᱾ ᱚᱱᱟ ᱠᱷᱟᱹᱛᱤᱨ ᱟᱫᱚ ᱤᱧ ᱦᱚᱸ ᱪᱮᱫᱟᱜ ᱤᱧ ᱥᱟᱨᱮᱡ ᱠᱚᱣᱟ, ᱤᱧ ᱦᱚᱸᱧ ᱢᱤᱞᱟᱹᱣ ᱠᱟᱜᱼᱟ᱾ ᱟᱪᱪᱷᱟ, ᱢᱟᱱᱮ ᱫᱚ ᱩᱱᱤ ᱫᱚ ᱯᱩᱨᱟᱹ ᱜᱚᱴᱟ ᱥᱮᱱ ᱜᱮ ᱳᱠᱮ ᱜᱮᱭᱟ᱾ ᱵᱟᱥ, ᱜᱚᱴᱟ ᱥᱮᱱ ᱜᱮ ᱳᱠᱮ ᱜᱮᱭᱟ᱾ ᱛᱮᱦᱮᱧ ᱠᱷᱚᱱ ᱫᱚ ᱟᱵᱚ ᱫᱚ ᱢᱤᱫᱴᱟᱝ᱾ ᱢᱤᱫᱴᱟᱝ᱾ ᱡᱩᱢᱤᱫ᱾ ᱵᱟᱥ᱾ ᱯᱩᱨᱟᱹ ᱡᱩᱢᱤᱫ᱾ ᱡᱩᱢᱤᱫ, ᱡᱩᱢᱤᱫ ᱫᱟᱲᱮ ᱜᱮ ᱡᱤᱛᱠᱟᱹᱨ ᱫᱟᱲᱮ᱾ ᱮ ᱢᱮᱰᱚᱢ, ᱟᱯᱮ ᱥᱮ ᱛᱤᱸᱜᱩ ᱞᱮᱱ ᱢᱮ, ᱚᱠᱟᱛᱮ ᱩᱱᱟᱹᱜ ᱟᱹᱫᱩᱨ ᱢᱟᱹᱫᱩᱨ ᱫᱚᱢ ᱪᱟᱞᱟᱜ ᱠᱟᱱᱟ? ᱪᱮᱫ ᱠᱟᱛᱷᱟ ᱞᱟᱹᱭ ᱢᱮ? ᱪᱮᱫ ᱠᱟᱛᱷᱟ? ᱦᱳᱭ᱾ ᱦᱟᱱᱮ ᱦᱤᱞᱳᱜ ᱟᱢ ᱢᱮᱨᱚᱢ ᱥᱮᱛᱟ ᱦᱚᱴᱚᱜ ᱨᱮᱠᱚ ᱡᱮᱢᱵᱮᱫ ᱠᱮᱫ ᱠᱚ ᱞᱮᱠᱟᱢ ᱡᱟᱢᱵᱮ ᱞᱤᱫᱤᱧᱟ᱾ ᱛᱮᱦᱮᱧ ᱟᱢᱮᱢ ᱦᱮᱡ ᱟᱠᱟᱱᱟ ᱟᱞᱮ ᱥᱮᱱ, ᱤᱱᱠᱟᱹ ᱛᱮᱫᱚ ᱪᱤᱠᱟᱹᱢ ᱨᱩᱣᱟᱹᱲ ᱜᱚᱫᱚᱜ ᱠᱟᱱᱟ? ᱤᱧ ᱦᱚᱸ ᱛᱮᱦᱮᱧ ᱫᱚ ᱢᱮᱨᱚᱢ ᱚᱠᱟ ᱞᱮᱠᱟ ᱥᱮᱛᱟ ᱠᱚ ᱡᱟᱢᱵᱮ ᱠᱚᱣᱟ, ᱚᱱᱠᱟ ᱜᱮ ᱛᱮᱦᱮᱧ ᱫᱚ ᱟᱢ ᱦᱚᱸ ᱠᱟᱹᱡ ᱤᱧ ᱡᱟᱢᱵᱮ ᱧᱚᱜ ᱢᱮᱭᱟ᱾ ᱢᱟᱱᱮ? ᱢᱟᱱᱮ ᱵᱟᱢ ᱵᱩᱡᱷᱟᱹᱣ ᱞᱮᱜᱼᱟ? ᱚᱦᱚᱸ, ᱤᱧ ᱫᱚ ᱪᱮᱫ ᱦᱚᱸ ᱵᱟᱹᱧ ᱵᱩᱡᱷᱟᱹᱜ ᱠᱟᱱᱟ᱾ ᱛᱚᱵᱮ ᱵᱩᱡᱷᱟᱹᱣᱟᱢ ᱠᱟᱱᱟ, ᱟᱸᱡᱚᱢ ᱢᱮ᱾ ᱞᱟᱹᱭ ᱢᱮ᱾ ᱟᱢ ᱡᱤᱱᱫᱮᱜᱤ ᱨᱮ ᱡᱟᱦᱟᱱᱟᱜ ᱵᱟᱝ ᱡᱟᱦᱟᱱᱟᱜ ᱪᱤᱠᱟᱹᱭ ᱢᱮ, ᱴᱷᱤᱠ ᱜᱮᱭᱟ᱾ ᱢᱮᱱᱠᱷᱟᱱ ᱤᱱᱟᱹ ᱠᱟᱛᱷᱟ ᱟᱢ ᱵᱟᱰᱟᱭ ᱫᱚᱦᱚ ᱠᱟᱜ ᱢᱮ᱾ ᱥᱩᱠᱩᱞ! ᱦᱚ, ᱦᱮᱡ ᱠᱷᱟᱱᱮᱢ ᱦᱮᱡ ᱟᱠᱟᱱᱟ, ᱚᱸᱰᱮ ᱛᱤᱸᱜᱩ ᱦᱟᱛᱟᱲ ᱢᱮ, ᱰᱟᱭᱞᱚᱜ ᱢᱩᱪᱟᱹᱫ ᱦᱚᱪᱚᱣᱟᱜ ᱛᱤᱧ ᱢᱮ᱾ ᱚᱠᱟ ᱠᱷᱚᱱ ᱚᱦᱚ? ᱟᱢ ᱡᱤᱱᱫᱮᱜᱤ ᱨᱮ ᱡᱟᱦᱟᱱᱟᱜ ᱜᱮ ᱪᱤᱠᱟᱹᱭ ᱢᱮ, ᱢᱮᱱᱠᱷᱟᱱ ᱢᱤᱫ ᱠᱟᱛᱷᱟ ᱟᱢ ᱩᱭᱦᱟᱹᱨ ᱫᱚᱦᱚ ᱠᱟᱜ ᱢᱮ᱾ ᱪᱮᱫ ᱠᱟᱛᱷᱟ? ᱩᱰᱟᱹᱱ ᱜᱟᱹᱰᱤ ᱫᱚ ᱛᱤᱥ ᱨᱮᱦᱚᱸ ᱵᱟᱭ ᱦᱚᱨᱮᱱᱟ᱾ ᱱᱤᱦᱟᱹᱛᱤ, ᱱᱤᱦᱟᱹᱛᱤ ᱥᱩᱠᱩᱞ, ᱱᱚᱣᱟ ᱫᱚ ᱟᱹᱰᱤ ᱵᱮᱥ ᱮᱢ ᱞᱟᱹᱭ ᱚᱱᱟ ᱢᱟᱱᱮ ᱫᱚ ᱦᱩᱭᱩᱜ ᱠᱟᱱᱟ, ᱟᱯᱮ ᱞᱮᱠᱟᱱ ᱠᱩᱲᱤ ᱯᱩᱞᱤᱥ ᱫᱚ ᱟᱞᱮ ᱞᱮᱠᱟᱱ ᱠᱚᱲᱟ ᱫᱚ ᱵᱟᱯᱮ ᱡᱮᱦᱚᱞ ᱫᱟᱲᱮᱭᱟᱞᱮᱭᱟ᱾ ᱮᱠᱟᱞ ᱜᱮ ᱵᱟᱝᱟ, ᱛᱤᱥ ᱨᱮ ᱵᱟᱭ ᱦᱩᱭ ᱫᱟᱲᱮᱭᱟᱜᱼᱟ᱾ ᱯᱟᱹᱧᱡᱽᱨᱤ ᱨᱟᱹᱯᱩᱫ ᱠᱟᱛᱮ ᱨᱮᱦᱚᱸ ᱞᱮ ᱚᱰᱚᱠ ᱫᱟᱲᱮᱭᱟᱜᱼᱟ᱾ ᱥᱟᱹᱨᱤ ᱥᱮ ᱵᱟᱝ? ᱱᱤᱛ ᱱᱚᱰᱮᱧ ᱵᱮᱴᱤᱝ ᱵᱮᱱᱟ ᱥᱮ ᱰᱟᱭᱨᱮᱠᱴ ᱚᱱᱟ ᱡᱮᱞ ᱨᱮᱵᱤᱱ ᱧᱩᱨᱩᱜᱼᱟ, ᱵᱟᱲᱟᱭ? ᱵᱮᱴᱤᱝ ᱵᱟᱫ ᱠᱟᱛᱮ ᱛᱮᱦᱮᱧ ᱫᱚ ᱥᱮᱴᱤᱝ ᱞᱤᱧ ᱢᱮᱥᱮ᱾ ᱟᱹᱞᱤᱧ ᱫᱚ ᱯᱩᱨᱟᱹ, ᱟᱹᱞᱤᱧ ᱫᱚ ᱯᱩᱨᱟᱹ ᱨᱮᱰᱤ ᱨᱮᱜᱮ ᱢᱮᱱᱟᱜ ᱞᱤᱧᱟ᱾ ᱠᱚᱞᱚᱡ ᱠᱟᱛᱮ ᱚᱱᱟ ᱥᱟᱞᱟᱜ ᱛᱮ ᱵᱟᱥ᱾ ᱤᱧ ᱦᱚᱸ ᱱᱚᱰᱮ ᱨᱮᱰᱤ ᱨᱮ ᱢᱮᱱᱟᱜ ᱟᱠᱟᱫᱤᱧᱟ ᱯᱟᱨᱟ᱾ ᱪᱤᱠᱟᱹᱧ ᱠᱟᱱᱟᱢ? ᱠᱷᱟᱹᱞᱤ ᱮᱥᱮᱞ, ᱮᱥᱮᱞ ᱯᱩᱨᱟᱹ ᱦᱚᱲᱢᱚ ᱛᱟᱢ, ᱟᱨᱟᱜ ᱚᱱᱟ ᱩᱞ ᱵᱤᱞᱤ ᱞᱮᱠᱟᱱ ᱞᱩᱴᱤ ᱛᱟᱢ᱾ ᱢᱟᱥᱮ ᱟᱢᱟᱜ ᱚᱱᱟ ᱪᱤᱠᱟᱹᱲ ᱥᱚᱛᱱᱟ ᱨᱮ ᱢᱤᱫ ᱫᱷᱟᱣ ᱪᱚᱜ ᱦᱚᱪᱚᱧ ᱢᱮ᱾ ᱠᱷᱟᱹᱞᱤ ᱦᱟᱯᱮ, ᱦᱟᱯᱮ, ᱩᱱᱟᱹᱜ ᱫᱚ ᱪᱮᱫᱟᱜ ᱮᱢ ᱞᱚᱜᱚᱱᱚᱜ ᱠᱟᱱᱟ ᱞᱟᱹᱭ ᱢᱮᱥᱮ? ᱪᱮᱫᱟᱜ ᱮᱢ ᱞᱚᱜᱚᱱᱚᱜ ᱠᱟᱱᱟ? ᱦᱟᱯᱮ, ᱦᱟᱯᱮ, ᱛᱷᱤᱨᱚᱜ ᱯᱮ᱾ ᱟᱨᱟᱜ ᱯᱟᱹᱨᱞᱟᱹᱠ ᱧᱮᱞ ᱛᱮ ᱯᱮᱲᱟ ᱵᱩᱰᱷᱤ ᱤᱧ ᱢᱟᱧ ᱢᱳᱦᱱᱤ᱾ ᱢᱳᱦᱱᱤ ᱱᱟ᱾ ᱟᱢᱟᱜ ᱟᱨᱟᱜ ᱯᱟᱹᱨᱣᱟᱹ ᱧᱮᱞ ᱛᱮ ᱪᱮᱫ? ᱵᱟᱝᱟ, ᱦᱟᱯᱮ, ᱚᱱᱟ ᱫᱚ ᱵᱟᱝᱟ᱾ ᱫᱩᱦᱲᱟᱹ ᱤᱧ᱾ ᱫᱩᱦᱲᱟᱹ, ᱫᱩᱦᱲᱟᱹ, ᱢᱟ᱾ ᱟᱨᱟᱜ ᱯᱟᱹᱨᱣᱟᱹ ᱫᱚ ᱵᱟᱝᱟ᱾ ᱦᱚᱸ, ᱢᱟ, ᱫᱩᱦᱲᱟᱹ᱾ ᱟᱨᱟᱜ ᱯᱟᱹᱨᱞᱟᱹᱫ ᱧᱮᱞᱛᱮ ᱤᱧ ᱢᱟᱧ ᱢᱩᱦᱱᱤᱭᱮᱱᱟ᱾ ᱟᱢᱟᱜ ᱚᱱᱟ ᱟᱡᱟᱜ ᱚᱱᱟ? ᱟᱢᱟᱜ ᱚᱱᱟ ᱞᱩᱴᱤ ᱨᱮᱱᱟᱜ ᱵᱤᱞᱟᱹᱛᱤ ᱞᱮᱠᱟᱱ ᱠᱚᱞᱚᱨ ᱧᱮᱞᱛᱮ, ᱵᱤᱞᱟᱹᱛᱤ ᱞᱮᱠᱟᱱ ᱩᱞᱤ ᱫᱟᱜ ᱡᱚᱨᱚᱭᱮᱱ᱾ ᱚ, ᱡᱚᱨᱚᱭᱮᱱ ᱛᱟᱢᱟ ᱵᱟᱝ? ᱠᱷᱟᱹᱞᱤ ᱩᱞᱤ ᱫᱟᱜ᱾ ᱴᱤᱭᱚᱜ ᱴᱚᱲᱚᱜ, ᱴᱤᱭᱚᱜ ᱴᱚᱲᱚᱜ᱾ ᱪᱮᱫ ᱢᱮᱱ ᱥᱟᱱᱟ ᱯᱮ, ᱤᱧ ᱫᱚ ᱪᱟᱞᱟᱣ ᱦᱚᱪᱚᱣᱟᱹᱧ ᱯᱮ᱾ ᱠᱟᱛᱷᱟ ᱟᱸᱡᱚᱢ ᱛᱚᱨᱟᱭ ᱢᱮ᱾ ᱤᱱ ᱦᱤᱞᱳᱜ ᱰᱤᱯ ᱯᱟᱯᱟᱨᱮ ᱫᱮᱠᱷᱟᱭᱮᱫ ᱛᱟᱦᱮᱸᱫ᱾ ᱦᱳᱭᱟ, ᱟᱞᱮ ᱜᱚᱱᱴᱷᱮ ᱜᱚᱱᱴᱷᱮ ᱯᱩᱨᱟᱹ ᱯᱤᱴᱚᱞ᱾ ᱛᱮᱦᱮᱧ ᱫᱚ ᱟᱢ ᱫᱚ ᱥᱤᱫᱷᱟᱹ ᱜᱚᱜ ᱟᱛᱮ ᱚᱠᱚᱭ ᱦᱤᱨᱳ ᱠᱟᱱᱟᱭ? ᱚᱠᱚᱭ ᱵᱚᱱ ᱠᱟᱜᱼᱟᱭ? ᱚᱠᱚᱭ ᱵᱚᱱ ᱠᱟᱜᱼᱟᱭ? ᱟᱞᱚᱢ ᱨᱤᱥᱤᱵᱟ, ᱟᱞᱚᱢ ᱨᱤᱥᱤᱵᱟ᱾ ᱟᱯᱮ, ᱟᱞᱚᱢ ᱨᱤᱥᱤᱵ ᱯᱮ᱾ ᱴᱳᱴᱟᱞ ᱵᱟᱝᱟ᱾ ᱩᱱᱤ ᱯᱩᱞᱤᱥ ᱠᱩᱲᱤ ᱯᱷᱳᱱ ᱯᱩᱞᱤᱥ ᱠᱩᱲᱤ ᱯᱷᱳᱱ ᱠᱟᱜᱼᱟᱭ ᱪᱮᱫ ᱪᱚ᱾ ᱤᱧ ᱫᱚ ᱯᱩᱨᱟᱹ ᱨᱮᱰᱤ ᱮᱱᱟ᱾ ᱨᱮᱰᱤ ᱮᱱᱟ᱾ ᱫᱮᱞᱟ ᱛᱚᱵᱮ ᱵᱚᱱ ᱤᱫᱤ ᱞᱮᱠᱚ ᱦᱟᱯᱮ᱾ Wait, wait, wait. Wait and see. ᱦᱟᱯᱮ, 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 ᱦᱟᱹᱱᱤ ᱵᱚᱥ ᱮ ᱦᱮᱡ ᱮᱱᱟ᱾ ᱵᱚᱥ, ᱵᱚᱥ, ᱵᱚᱥ᱾ ᱱᱩᱭ ᱠᱩᱲᱤ ᱜᱮ ᱤᱱᱟᱹ ᱦᱤᱞᱳᱜ ᱟᱞᱮ ᱯᱟᱨᱟ ᱛᱟᱥ ᱠᱷᱮᱞᱳᱰ ᱴᱷᱮᱱ ᱞᱟᱜᱟ ᱞᱮᱫ ᱞᱮᱭᱟ, ᱜᱚᱱᱴᱷᱮ ᱜᱚᱱᱴᱷᱮ ᱯᱤᱴᱟᱹᱣ ᱞᱮᱫ ᱞᱮᱭᱟ᱾ ᱜᱚᱱᱴᱷᱮ ᱱᱩᱭ, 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 ᱞᱤᱸᱡᱤ, ᱞᱤᱸᱡᱤ ᱚᱰᱚᱠ, ᱰᱚᱵᱨᱚ ᱞᱟᱡ᱾ ᱱᱩᱭ ᱢᱟ ᱤᱱᱟᱹ ᱦᱤᱞᱳᱜ ᱤᱧ ᱠᱩᱫᱟᱹᱣ ᱞᱟᱜᱟ ᱞᱮᱫᱮ ᱛᱟᱦᱮᱸᱫ᱾ ᱧᱮᱞᱮᱢ? ᱞᱟᱹᱭᱟᱢ ᱠᱟᱱ ᱱᱚᱣᱟ ᱰᱚᱵᱨᱚ ᱞᱟᱡ ᱮ ᱫᱚᱥᱟᱜ ᱠᱟᱱᱟ᱾ ᱱᱚᱣᱟ ᱫᱚ ᱰᱚᱵᱨᱚ ᱞᱟᱡ ᱫᱚ ᱵᱟᱝ ᱠᱟᱱᱟ᱾ ᱚᱱᱟ ᱞᱟᱡ ᱟᱹᱛᱠᱤᱨ ᱠᱟᱛᱮ ᱜᱮ ᱛᱚ ᱤᱱᱟᱹ ᱦᱤᱞᱳᱜ ᱤᱧ ᱧᱮᱞ ᱛᱮ ᱢᱟ ᱚᱱᱠᱟ ᱫᱟᱹᱲ ᱟᱠᱟᱫ ᱛᱮᱦᱮᱧ ᱫᱚ᱾ ᱮᱠᱞᱟ ᱨᱮᱯᱮ ᱧᱟᱢ ᱚᱯᱚᱢᱟᱱ ᱵᱟᱵᱤᱱ ᱵᱩᱡᱷᱟᱹᱣᱟ, ᱚᱯᱚᱢᱟᱱ᱾ ᱚᱯᱚᱢᱟᱱ ᱢᱟᱱᱮ ᱯᱩᱨᱟᱹ ᱜᱷᱳᱨ ᱚᱯᱚᱢᱟᱱ᱾ ᱚᱯᱚᱢᱟᱱ ᱪᱮᱛᱟᱱ ᱚᱯᱚᱢᱟᱱ᱾ ᱚᱯᱚᱢᱟᱱ ᱪᱮᱛᱟᱱ ᱚᱯᱚᱢᱟᱱ᱾ ᱦᱮᱸ᱾ ᱦᱟᱵᱟ ᱞᱮᱠᱟ᱾ ᱦᱟᱵᱟ ᱞᱮᱠᱟ᱾ ᱤᱧ ᱞᱮ ᱦᱮᱡ ᱟᱠᱟᱱᱟ ᱢᱮᱱᱠᱷᱟᱱ ᱩᱱᱤ ᱫᱚ ᱤᱧ ᱫᱚ ᱵᱟᱞᱮ ᱟᱲᱟᱜ ᱮᱭᱟ᱾ ᱚᱱᱟ ᱫᱚ ᱚᱠᱚᱭ ᱞᱟᱹᱭᱟᱢ ᱠᱟᱱᱟ ᱱᱩᱱᱟᱹᱜ ᱦᱚᱲ ᱛᱮ ᱯᱮᱨᱮᱡ? ᱮ ᱥᱩᱠᱩᱞ᱾ ᱦᱚᱸ, ᱵᱚᱥ᱾ ᱟᱞᱚᱢ ᱵᱮᱨᱮᱫᱼᱟ, ᱟᱹᱰᱤ ᱨᱤᱦᱤᱲ ᱨᱤᱦᱤᱲ ᱮ ᱪᱮᱴᱟᱜ ᱠᱟᱱᱟ, ᱵᱟᱰᱟᱭ ᱠᱮᱭᱟᱢ᱾ ᱪᱮᱴᱟᱜ ᱠᱷᱚᱱ ᱫᱚ ᱜᱤᱛᱤᱡ ᱜᱮ ᱞᱟᱵᱷᱚᱜᱼᱟ, ᱤᱱᱟᱹᱠᱷᱟᱱ ᱵᱟᱠᱚ ᱫᱟᱞ ᱢᱮᱭᱟ᱾ ᱞᱮᱠᱟ ᱵᱚᱥ, ᱜᱤᱛᱤᱡ ᱢᱮ᱾ ᱦᱳᱭ, ᱢᱟ ᱜᱤᱛᱤᱡ ᱟᱞᱟᱝ᱾ ᱦᱮᱸ! ᱤᱧ ᱥᱟᱞᱟᱜ ᱞᱟᱜᱟᱣ ᱵᱤᱱ, ᱤᱧ ᱥᱟᱞᱟᱜ! ᱫᱮᱞᱟ! ᱫᱮᱞᱟ, ᱤᱧ ᱥᱟᱞᱟᱜ ᱞᱟᱜᱟᱣ ᱵᱤᱱ! ᱪᱟᱞᱟᱜ ᱵᱤᱱ, ᱢᱤᱫ ᱛᱷᱩᱛᱱᱟ ᱮᱢᱟᱭ ᱵᱤᱱ ᱛᱚ᱾ बड़े खतरनाक लोग हैं। ᱪᱮᱞᱮ? ᱱᱤᱛ ᱯᱮ ᱴᱷᱤᱠᱟᱹ ᱠᱮᱜᱼᱟ ᱥᱮ ᱚᱠᱟ ᱞᱮᱠᱟᱱ ᱯᱩᱞᱤᱥ ᱚᱯᱷᱤᱥᱟᱨ ᱠᱟᱱᱟᱞᱤᱧ? ᱱᱩᱠᱩᱣᱟᱜ ᱥᱟᱞᱟᱜ ᱫᱚ ᱤᱱᱟᱹᱜ ᱜᱮᱞᱟᱝ ᱞᱟᱜᱟᱜᱼᱟ᱾ ᱪᱚᱞᱚ᱾ ᱪᱚᱞᱚ ᱞᱮᱱ ᱜᱮ᱾ ᱮ ᱵᱚᱥ, ᱵᱚᱥ, ᱵᱮᱨᱮᱫ ᱢᱮ᱾ ᱩᱱᱠᱤᱱ ᱢᱮᱰᱟᱢ ᱛᱟᱹᱠᱤᱱ ᱫᱚᱠᱤᱱ ᱪᱟᱞᱟᱣ ᱮᱱᱟ᱾ ᱪᱟᱞᱟᱣ ᱮᱱᱟ ᱠᱤᱱ? ᱪᱟᱞᱟᱣ ᱮᱱᱟ ᱠᱤᱱ᱾ ᱮ ᱵᱚᱥ, ᱱᱩᱠᱩ ᱢᱟ ᱟᱹᱰᱤ ᱪᱟᱯᱟᱫ ᱜᱤᱰᱤᱭᱟ ᱞᱮᱠᱟ ᱯᱟᱯᱟᱲ ᱫᱟ ᱦᱟᱱᱛᱮ ᱱᱟᱛᱮ ᱨᱮᱠᱚ ᱜᱩᱲᱫᱟᱹᱣ ᱪᱟᱵᱟᱭᱮᱱ ᱫᱚ᱾ ᱛᱤᱱᱟᱹᱜ ᱩᱫᱽᱵᱩᱫ ᱪᱚ ᱵᱚᱥ, ᱟᱢ ᱞᱮᱠᱟ ᱜᱮᱠᱚ ᱛᱷᱟᱯᱟ ᱦᱚᱪᱚ ᱟᱠᱟᱱᱟ᱾ ᱵᱷᱟᱹᱜᱤᱭᱟ ᱥᱩᱯᱩᱞ, ᱟᱢ ᱫᱚᱧ ᱢᱮᱛᱟᱫ ᱢᱮᱛᱮ, ᱟᱢ ᱫᱚ ᱛᱷᱟᱯᱟ ᱵᱟᱢ ᱯᱟᱲᱟᱣ ᱞᱮᱜᱼᱟ, ᱟᱢ ᱫᱚᱢ ᱪᱚᱨᱚᱠ ᱮᱱᱟ᱾ ᱦᱳᱭ, ᱡᱩᱫᱤ ᱤᱧ ᱦᱚᱸ ᱠᱤ ᱥᱟᱺᱜᱤᱧ ᱞᱟᱜᱟᱣ ᱠᱚᱜᱼᱟ, ᱟᱢ ᱞᱮᱠᱟ ᱩᱫᱽᱵᱩᱫ ᱤᱧ ᱛᱷᱟᱯᱟ ᱦᱚᱪᱚ ᱠᱚᱜᱼᱟ᱾ ᱩᱫᱽᱵᱩᱫ ᱠᱤᱱ ᱛᱷᱟᱯᱟ ᱠᱮᱢᱟ ᱦᱩᱱᱟᱹᱝ ᱭᱟ᱾ ᱮ ᱵᱚᱥ, ᱦᱮᱸ᱾ ᱟᱫᱚ ᱱᱩᱠᱩ ᱞᱟᱝ ᱦᱚᱦᱚ ᱟᱠᱚ ᱜᱮ, ᱯᱟᱞᱮ ᱠᱚ ᱛᱷᱟᱯᱟ ᱦᱚᱪᱚ ᱦᱚᱪᱚᱭᱮᱱᱟ᱾ ᱮ ᱵᱷᱩᱸᱰᱟᱹ᱾ ᱟᱞᱚ, ᱟᱞᱚ ᱵᱚᱞᱚᱜᱼᱟ᱾ ᱰᱟᱠᱛᱚᱨ ᱠᱷᱟᱱᱟ, ᱰᱟᱠᱛᱚᱨ ᱠᱷᱟᱱᱟ᱾ ᱭᱟ, ᱚᱠᱟ ᱠᱚᱨᱮ ᱠᱤᱱ ᱠᱚᱠᱷᱟ ᱵᱟᱡᱟᱣ ᱠᱮᱫᱮᱭᱟ ᱱᱩᱭ ᱫᱚ? ᱰᱟᱴᱟ ᱧᱩᱨᱮᱱ᱾ ᱦᱮᱸ, ᱰᱟᱴᱟ? ᱰᱟᱴᱟ ᱧᱩᱨᱮᱱ ᱛᱟᱢᱟ? ᱰᱟᱴᱟ ᱜᱷᱟᱴᱮᱱ᱾ ᱵᱟᱵᱟ, ᱥᱚᱡᱷᱮ, ᱥᱚᱡᱷᱮ ᱪᱮᱥᱴᱟᱭ ᱢᱮ, ᱯᱟᱞᱮ ᱥᱚᱡᱷᱮ ᱛᱟᱢᱟ᱾ ᱱᱟ, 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 ᱟᱪᱪᱷᱟ, ᱭᱟ, ᱦᱟᱯᱮ ᱥᱮ ᱱᱟᱹᱭ ᱫᱚ᱾ ᱱᱟᱹᱭ, ᱟᱭᱳ, ᱟᱭᱳ ᱠᱟᱱᱟ᱾ ᱟᱭᱳ, ᱟᱭᱳ ᱠᱟᱱᱟ᱾ ᱟᱪᱪᱷᱟ, ᱮ ᱵᱟᱵᱟ, ᱪᱮᱫ ᱛᱟᱭ ᱧᱩᱛᱩᱢ ᱦᱤᱲᱤᱧ ᱠᱮᱫ ᱛᱟᱭᱟ? ᱤᱭᱟᱹ, ᱭᱟ, ᱢᱟ ᱥᱟᱦᱮᱫ ᱠᱚ ᱟᱴᱠᱟᱣ ᱠᱟᱛᱮ᱾ ᱭᱟ, ᱦᱟᱯᱮ, ᱦᱟᱯᱮ᱾ ᱟᱹᱞᱤᱧ, ᱟᱹᱞᱤᱧ ᱜᱮ᱾ ᱚᱠᱚᱭ ᱛᱟᱞᱮ ᱟᱢ ᱫᱚ? ᱭᱟ, ᱢᱟ, ᱱᱩᱭ ᱢᱟ ᱠᱚ ᱥᱩᱠᱟᱹ ᱠᱚ ᱛᱟᱥᱮ ᱜᱤᱰᱤ ᱠᱟᱜ ᱠᱚ ᱞᱮᱠᱟ ᱛᱟᱥᱮ᱾ ᱚ, ᱡᱤᱣᱤ ᱢᱮᱱᱟᱜ ᱛᱟᱭᱟ ᱥᱮ ᱵᱟᱝ? ᱪᱮᱞᱮ ᱵᱟᱧᱪᱟᱣ? ᱦᱳᱭᱟ, ᱵᱟᱧᱪᱟᱣ ᱜᱮᱭᱟ᱾ ᱦᱟᱱᱟ ᱫᱟᱹᱵᱤ ᱛᱟᱭ ᱯᱩᱠᱩᱥ ᱯᱩᱠᱩᱥᱚᱜ ᱠᱟᱱᱟ᱾ ᱭᱟ, ᱫᱟᱹᱵᱤ ᱯᱩᱠᱩᱥ ᱯᱩᱠᱩᱥᱚᱜ ᱠᱟᱱ ᱛᱟᱭᱟ? ᱭᱟ, ᱦᱳᱭ᱾ ᱦᱮᱸ, ᱥᱩᱯᱩᱞ, ᱦᱮᱸ? ᱟᱢ ᱦᱟᱺᱰᱤ ᱠᱚ ᱵᱟᱢ ᱧᱩ ᱛᱚᱨᱟ ᱟᱠᱟᱫ ᱛᱚ? ᱭᱟ, ᱦᱟᱺᱰᱤ ᱫᱚ ᱛᱤᱨᱮᱧ ᱧᱩ ᱛᱚᱨᱟ? ᱫᱟᱹᱵᱤ ᱯᱩᱠᱩᱥ ᱯᱩᱠᱩᱥᱚᱜ ᱛᱟᱠᱚ ᱵᱟᱭ᱾ ᱭᱟ, ᱠᱚᱲᱟᱢ ᱫᱚ ᱞᱟᱛᱟᱨ ᱟᱠᱟᱫ ᱛᱟᱭ ᱫᱚ, ᱟᱫᱚ ᱫᱟᱹᱵᱤᱧ ᱟᱛᱮᱱ ᱠᱮᱫ᱾ ᱭᱟ, ᱵᱚᱦᱚᱜ ᱭᱟ, ᱱᱟᱭ ᱭᱟ, ᱵᱚᱦᱚᱜ ᱭᱟ᱾ ᱚᱱᱟ ᱫᱚ ᱛᱟᱭᱚᱢ ᱵᱚᱦᱚᱜ ᱠᱟᱱᱟ᱾ ᱮ ᱵᱚᱥ, ᱱᱩᱭ ᱫᱚ ᱫᱟᱞ ᱛᱮ ᱵᱚᱦᱚᱜ ᱠᱚ ᱯᱷᱮᱱ ᱵᱮᱱᱟᱣ ᱠᱮᱫ ᱛᱟᱭᱟ᱾ ᱵᱚᱦᱚᱜ ᱪᱮᱫ, ᱵᱚᱦᱚᱜ ᱫᱚ ᱵᱟᱝ ᱠᱟᱱᱟ᱾ ᱪᱮᱫ ᱞᱟᱹᱭᱟ? ᱪᱮᱫ ᱞᱟᱹᱭᱟ? ᱪᱮᱫ? ᱪᱮᱫ ᱤᱧ ᱞᱟᱹᱭᱟ ᱵᱟ? ᱭᱟ, ᱦᱚᱥᱯᱤᱴᱟᱞ ᱤᱫᱤ ᱯᱮ, ᱦᱚᱴᱚᱜ, ᱦᱚᱴᱚᱜ ᱯᱷᱟᱴᱟ ᱠᱟᱱ ᱛᱤᱧᱟ᱾ ᱦᱚᱴᱚᱜ? ᱦᱳᱭ᱾ ᱭᱟ, ᱦᱚᱴᱚᱜ ᱟᱹᱪᱩᱨ ᱟᱠᱟᱱ ᱛᱟᱭᱟ? ᱦᱚᱴᱚᱜ ᱟᱹᱪᱩᱨ ᱠᱟᱱ ᱛᱤᱧᱟ᱾ ᱟᱹᱪᱩᱨ ᱛᱟᱭ ᱢᱮ᱾ ᱟᱯᱮ ᱟᱞᱚᱢ ᱞᱮᱵᱮᱫ ᱤᱧᱟ᱾ ᱟᱹᱪᱩᱨ ᱛᱟᱭ ᱢᱮ᱾ ᱟᱯᱮ ᱞᱚᱴᱚᱡ ᱜᱮᱫᱚ᱾ ᱵᱟᱝᱟ, ᱟᱹᱪᱩᱨ ᱫᱚ ᱵᱟᱝᱟ, ᱤᱫᱤᱭᱮᱭᱟ᱾ ᱤᱫᱤᱭᱮᱭᱟ᱾ ᱟᱵᱚ ᱦᱚᱸᱵᱚᱱ ᱥᱮᱴᱮᱨ ᱛᱟᱨᱟᱜᱼᱟ, ᱟᱡ ᱦᱚᱸᱵᱚᱱ ᱤᱫᱤᱭᱮᱭᱟ᱾ ᱪᱚᱞᱚ᱾ ᱛᱩᱞᱤ ᱵᱤᱱ, ᱛᱩᱞᱤ ᱵᱤᱱ, ᱛᱩᱞᱤ ᱵᱤᱱ᱾ ᱪᱚᱞᱚ, ᱪᱚᱞᱚ, ᱪᱚᱞᱚ᱾